ᱛᱮᱦᱮᱧᱟᱜ ᱥᱟᱱᱛᱟᱲᱤ ᱟᱠᱷᱲᱟ ᱨᱮ ᱮᱛᱚᱦᱚᱵ ᱨᱮ ᱟᱸᱡᱚᱢ ᱛᱟᱵᱚᱱ ᱯᱮ ᱪᱚᱱᱫᱨᱚ ᱢᱩᱨᱢᱩ ᱟᱨ ᱥᱟᱶᱛᱮᱱ ᱠᱚᱣᱟᱜ ᱯᱟᱛᱟ ᱥᱮᱨᱮᱧ᱾ ᱥᱮᱨᱮᱧ ᱨᱮᱫᱚ ᱢᱚᱦᱮᱱᱫᱨᱚ ᱦᱮᱢᱵᱨᱚᱢ ᱟᱨ ᱨᱟᱢᱫᱟᱥ ᱦᱟᱸᱥᱫᱟ᱾ ᱪᱚᱱᱫᱨᱚ ᱢᱩᱨᱢᱩ ᱟᱨ ᱥᱟᱶᱛᱮᱱ ᱠᱚᱣᱟᱜ ᱯᱟᱛᱟ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱢᱚᱦᱮᱱᱫᱨᱚ ᱦᱮᱢᱵᱨᱚᱢ ᱟᱨ ᱨᱟᱢᱫᱟᱥ ᱦᱟᱸᱥᱫᱟ᱾ ᱟᱨ ᱢᱤᱫ ᱜᱷᱟᱹᱲᱤᱡ ᱛᱮ ᱟᱸᱡᱚᱢᱚᱜᱼᱟ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱤᱫᱟᱹᱧ ᱫᱤᱞᱤᱯ ᱦᱮᱢᱵᱨᱚᱢ᱾ ᱠᱚᱨᱳᱱᱟ ᱩᱱᱩᱪᱟᱹᱲ ᱥᱮᱡ ᱛᱮ ᱪᱮᱛᱟᱱ ᱨᱮ ᱢᱮᱱᱟᱜ ᱯᱚᱱᱚᱛ ᱠᱚ ᱥᱟᱶᱛᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱛᱚᱸᱜᱮ ᱦᱟᱯᱛᱟ ᱨᱮ ᱫᱚᱦᱲᱟᱭ ᱫᱩᱲᱩᱵ ᱨᱩᱣᱟᱹᱲ ᱫᱟᱲᱮᱭᱟᱜᱼᱟ᱾ ᱫᱟᱨᱟᱠᱟᱱ ᱞᱚᱠᱷᱤᱵᱟᱨ ᱨᱮᱭᱟᱜ ᱱᱚᱣᱟ ᱫᱩᱯᱲᱩᱵ ᱨᱮ ᱯᱚᱪᱷᱤᱢ ᱵᱟᱝᱞᱟ ᱨᱮᱱ ᱥᱤᱨᱟᱹ ᱥᱚᱪᱤᱵᱽ ᱮ ᱥᱮᱞᱮᱫ ᱫᱟᱲᱮᱭᱟᱜᱼᱟ ᱢᱮᱱᱛᱮ ᱵᱟᱰᱟᱭ ᱧᱟᱢ ᱟᱠᱟᱱᱟ᱾ ᱱᱚᱛᱮ ᱯᱚᱱᱚᱛ ᱨᱮ ᱠᱚᱨᱳᱱᱟ ᱩᱱᱩᱪᱟᱹᱲ ᱟᱨᱦᱚᱸ ᱵᱟᱹᱲᱛᱤ ᱤᱫᱤᱜ ᱠᱟᱱ ᱨᱮ ᱨᱳᱜᱽ ᱵᱟᱪᱷᱱᱟᱣ ᱟᱨ ᱪᱤᱠᱤᱛᱥᱟ ᱯᱚᱨᱤᱠᱟᱴᱷᱟᱢ ᱢᱚᱡᱽᱵᱩᱛ ᱫᱤᱥᱟᱹ ᱦᱚᱲᱢᱚ ᱥᱟᱶᱟᱨ ᱫᱚᱯᱛᱚᱨ ᱫᱚ ᱛᱮᱦᱮᱧ ᱠᱳᱞᱠᱟᱛᱟ ᱟᱨ ᱚᱱᱟ ᱡᱚᱯᱚᱲ ᱡᱤᱞᱟᱹ ᱠᱚ ᱨᱮᱭᱟᱜ ᱵᱮᱥᱚᱨᱠᱟᱨᱤ ᱦᱟᱥᱯᱟᱛᱟᱞ ᱨᱮᱱ ᱟᱢᱞᱟ ᱠᱚ ᱥᱟᱶᱛᱮ ᱢᱤᱫᱴᱮᱱ ᱫᱩᱯᱲᱩᱵ ᱦᱩᱭᱟ᱾ ᱦᱚᱲᱢᱚ ᱥᱟᱶᱟᱨ ᱵᱷᱚᱵᱚᱱᱟᱜ ᱚᱱᱟ ᱫᱩᱯᱲᱩᱵ ᱨᱮ ᱵᱮᱥᱚᱨᱠᱟᱨᱤ ᱦᱟᱥᱯᱟᱛᱟᱞ ᱠᱚ ᱟᱨᱦᱚᱸ ᱞᱚᱜᱚᱱ ᱠᱳᱵᱷᱤᱰ ᱵᱮᱰ ᱠᱚ ᱨᱮᱭᱟᱜ ᱞᱮᱠᱷᱟ ᱵᱟᱲᱦᱟᱣ ᱞᱟᱹᱜᱤᱫ ᱞᱟᱹᱭ ᱟᱠᱟᱣᱟᱫ ᱠᱚᱣᱟ᱾ ᱠᱳᱵᱷᱤᱰ ᱚᱛᱤᱢᱟᱨᱤ ᱱᱟᱣᱟ ᱠᱟᱹᱨᱤᱛᱮ ᱯᱷᱟᱭᱞᱟᱣᱚᱜ ᱠᱚᱵᱚᱡ ᱨᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱢᱚᱬᱮ ᱫᱷᱟᱯ ᱠᱟᱹᱢᱤ ᱦᱚᱨᱟ ᱪᱮᱛᱟᱱ ᱨᱮ ᱡᱳᱨ ᱮ ᱮᱢ ᱟᱠᱟᱫᱟ᱾ ᱦᱚᱞᱟᱱᱚᱜ ᱩᱱᱤᱭᱟᱜ ᱟᱹᱭᱩᱨ ᱛᱮ ᱢᱤᱫᱴᱮᱱ ᱪᱮᱛᱟᱱ ᱫᱷᱟᱯ ᱫᱩᱯᱲᱩᱵ ᱨᱮ ᱫᱤᱥᱚᱢ ᱨᱮᱭᱟᱜ ᱠᱳᱵᱷᱤᱰ ᱯᱚᱨᱤᱥᱛᱷᱤᱛᱤ ᱟᱨ ᱴᱤᱠᱟᱹ ᱮᱢᱚᱜ ᱠᱟᱹᱢᱤ ᱦᱚᱨᱟ ᱨᱮᱭᱟᱜ ᱮ ᱛᱟᱱᱟᱪ ᱛᱚᱞᱟᱥ ᱟᱠᱟᱫᱟ᱾ ᱱᱚᱣᱟ ᱨᱮ ᱢᱟᱨᱟᱝ ᱢᱚᱱᱛᱨᱤ ᱫᱚᱭ ᱢᱮᱱ ᱟᱠᱟᱫᱟ, ᱱᱚᱢᱩᱱᱟ ᱵᱤᱰᱟᱹᱣ, ᱩᱱᱩᱪᱟᱹᱲ ᱨᱮᱭᱟᱜ ᱠᱟᱨᱚᱱ ᱥᱮᱸᱫᱽᱨᱟᱭ, ᱪᱤᱠᱤᱛᱥᱟ, ᱠᱳᱵᱷᱤᱰ ᱱᱤᱭᱟᱢ ᱠᱚ ᱢᱟᱱᱟᱣ ᱤᱫᱤ ᱟᱨ ᱴᱤᱠᱟᱹ ᱮᱢ ᱠᱟᱹᱢᱤ ᱦᱚᱨᱟ ᱡᱩᱫᱤ ᱢᱚᱱ ᱚᱱᱛᱚᱨ ᱛᱮ ᱯᱩᱨᱟᱹᱣ ᱞᱮᱱᱠᱷᱟᱱ, ᱮᱱᱠᱷᱟᱱ ᱫᱚ ᱠᱚᱨᱳᱱᱟ ᱩᱱᱩᱪᱟᱹᱲ ᱠᱚᱵᱚᱡ ᱜᱟᱱᱚᱜᱼᱟ᱾ ᱱᱟᱣᱟ ᱠᱟᱹᱨᱤᱛᱮ ᱠᱳᱵᱷᱤᱰ ᱩᱱᱩᱪᱟᱹᱲ ᱵᱟᱹᱲᱛᱤ ᱤᱫᱤᱜ ᱠᱟᱱ ᱨᱮ ᱩᱲᱤᱥᱥᱟ ᱥᱚᱨᱠᱟᱨ ᱫᱚ ᱯᱚᱱᱚᱛ ᱨᱮᱭᱟᱜ 10 ᱜᱚᱴᱮᱱ ᱡᱤᱞᱟ ᱨᱮ ᱛᱮᱦᱮᱧ ᱠᱷᱚᱱ ᱧᱤᱫᱟᱹ ᱠᱟᱨᱯᱷᱤᱭᱩ ᱡᱟᱹᱨᱤ ᱨᱮᱭᱟᱜ ᱮ ᱜᱚᱴᱟᱣ ᱟᱠᱟᱫᱟ᱾ ᱧᱤᱫᱟᱹ 10 ᱵᱟᱡᱮ ᱠᱷᱚᱱ ᱥᱮᱛᱟᱜ 5 ᱵᱟᱡᱮ ᱦᱟᱹᱵᱤᱡ ᱱᱚᱣᱟ ᱠᱟᱨᱯᱷᱤᱭᱩ ᱫᱚ ᱞᱟᱹᱜᱩ ᱛᱟᱦᱮᱱᱟ᱾ ᱵᱤᱦᱟᱨ ᱥᱚᱨᱠᱟᱨ ᱫᱚ ᱫᱟᱨᱟᱠᱟᱱ 11 ᱮᱯᱨᱤᱞ ᱦᱟᱹᱵᱤᱡ ᱯᱚᱱᱚᱛ ᱨᱮᱭᱟᱜ ᱥᱟᱱᱟᱢ ᱥᱠᱩᱞ, ᱠᱚᱞᱮᱡᱽ, ᱠᱳᱪᱤᱝ ᱥᱮᱱᱴᱟᱨ ᱵᱚᱱᱫᱚ ᱫᱚᱦᱚᱭ ᱨᱮᱭᱟᱜ ᱮ ᱜᱚᱴᱟᱣ ᱟᱠᱟᱫᱟ᱾ ᱠᱚᱨᱳᱱᱟ ᱩᱱᱩᱪᱟᱹᱲ ᱨᱮᱭᱟᱜ ᱥᱤᱠᱲᱤ ᱛᱚᱯᱟᱜ ᱞᱟᱹᱜᱤᱫ ᱢᱚᱦᱟᱨᱟᱥᱴᱨᱚ ᱥᱚᱨᱠᱟᱨ ᱫᱚ ᱠᱚᱰᱨᱟ ᱠᱟᱹᱢᱤ ᱦᱚᱨᱟᱭ ᱨᱮᱭᱟᱜ ᱠᱟᱛᱷᱟᱭ ᱞᱟᱹᱭ ᱥᱚᱫᱚᱨ ᱟᱠᱟᱫᱟ᱾ ᱛᱮᱦᱮᱧ ᱠᱷᱚᱱ ᱥᱟᱱᱟᱢ ᱞᱮᱠᱟᱱ ᱯᱟᱨᱠ, ᱫᱷᱚᱨᱚᱢ ᱴᱷᱟᱹᱭ, ᱥᱮᱞᱩᱱ, ᱯᱟᱨᱞᱟᱨ, ᱡᱤᱢ ᱯᱩᱨᱟᱹ ᱜᱮ ᱵᱚᱱᱫᱚ ᱛᱟᱦᱮᱱᱟ᱾ ᱨᱟᱡᱽᱟᱹᱨᱤ, ᱞᱟᱠᱪᱟᱨ ᱟᱨ ᱥᱟᱢᱟᱡᱤᱭᱟᱹ ᱡᱟᱨᱣᱟ ᱩᱯᱚᱨ ᱛᱮ ᱵᱟᱫᱷᱚᱠ ᱮ ᱡᱟᱹᱨᱤ ᱟᱠᱟᱫᱟ᱾ ᱥᱚᱨᱠᱟᱨᱤ ᱫᱚᱯᱛᱚᱨ, ᱵᱮᱝᱠ ᱟᱨ ᱵᱤᱢᱟ ᱜᱟᱶᱛᱟ ᱠᱚ ᱥᱟᱭᱠᱟᱲᱟ 50 ᱦᱤᱸᱥ ᱠᱟᱹᱢᱤᱭᱟᱹ ᱠᱚ ᱟᱱᱛᱮ ᱠᱟᱹᱢᱤ ᱨᱮᱭᱟᱜ ᱠᱟᱛᱷᱟᱭ ᱢᱮᱱ ᱟᱠᱟᱫᱟ᱾ ᱫᱤᱥᱚᱢ ᱨᱮ ᱫᱤᱱᱠᱟᱞᱚᱢ ᱠᱚᱨᱳᱱᱟ ᱚᱛᱤᱢᱟᱨᱤ ᱮᱦᱚᱵ ᱮᱱ ᱛᱟᱭᱚᱢ ᱠᱷᱚᱱ ᱱᱮᱜᱼᱮ ᱯᱟᱹᱦᱤᱞ ᱫᱷᱟᱣ ᱫᱤᱱᱟᱹᱢ 1 ᱞᱟᱠᱷ ᱠᱷᱚᱱ ᱵᱟᱹᱲᱛᱤ ᱦᱚᱲ ᱠᱚᱨᱳᱱᱟ ᱛᱮᱠᱚ ᱡᱟᱹᱵᱩᱱᱚᱜ ᱟᱠᱟᱱᱟ᱾ ᱦᱚᱲᱢᱚ ᱥᱟᱶᱟᱨ ᱫᱚᱯᱛᱚᱨᱟᱜ ᱛᱮᱦᱮᱧᱟᱜ ᱥᱮᱛᱟᱜ ᱨᱮᱭᱟᱜ ᱨᱤᱯᱳᱨᱴ ᱞᱮᱠᱟᱛᱮ 24 ᱴᱟᱲᱟᱝ ᱨᱮ 1,03,558 ᱡᱚᱱᱟ ᱠᱚ ᱡᱟᱹᱵᱩᱱ ᱟᱠᱟᱱᱟ᱾ ᱜᱚᱡ ᱟᱠᱟᱱᱟ ᱠᱚ 409 ᱡᱚᱱᱟ᱾ ᱯᱟᱨᱚᱢᱮᱱ 24 ᱴᱟᱲᱟᱝ ᱨᱮ 50,233 ᱡᱚᱱᱟ ᱱᱚᱣᱟ ᱨᱩᱣᱟᱹ ᱠᱷᱚᱱ ᱠᱚ ᱯᱷᱟᱨᱱᱟᱣ ᱟᱠᱟᱱᱟ᱾ ᱯᱚᱱᱚᱛ ᱨᱮ ᱛᱮᱥᱟᱨ ᱠᱷᱮᱯ ᱨᱮᱭᱟᱜ ᱵᱤᱫᱷᱟᱱ ᱥᱚᱵᱷᱟ ᱵᱟᱪᱷᱱᱟᱣ ᱨᱮ ᱜᱟᱯᱟ ᱯᱮᱭᱟ ᱡᱤᱞᱟ ᱨᱮᱭᱟᱜ 31 ᱜᱚᱴᱮᱱ ᱥᱤᱴ ᱨᱮ ᱵᱷᱳᱴ ᱟᱛᱟᱝᱚᱜᱼᱟ᱾ ᱦᱟᱣᱲᱟ ᱨᱮᱭᱟᱜ ᱩᱞᱩᱵᱮᱲᱤᱭᱟ ᱩᱛᱛᱚᱨ ᱟᱨ ᱫᱟᱹᱠᱷᱤᱱ, ᱥᱭᱟᱢᱯᱩᱠᱩᱨ, ᱵᱟᱜᱽᱱᱟᱱ, ᱟᱢᱛᱟ, ᱩᱫᱚᱭᱱᱟᱨᱟᱭᱚᱱᱯᱩᱨ ᱟᱨ ᱡᱟᱝᱜᱤᱯᱟᱲᱟ, ᱦᱚᱨᱤᱯᱟᱞ, ᱫᱷᱚᱱᱤᱠᱷᱟᱞᱤ, ᱛᱟᱨᱚᱠᱮᱥᱥᱚᱨ, ᱯᱚᱨᱥᱩᱲᱟ, ᱟᱨᱟᱢᱵᱟᱜᱽ, ᱜᱳᱜᱷᱟᱴᱟ ᱟᱨ ᱠᱷᱟᱱᱟᱠᱩᱞ, ᱫᱟᱹᱠᱷᱤᱱ 24 ᱯᱚᱨᱜᱚᱱᱟ ᱨᱮᱭᱟᱜ ᱵᱟᱥᱚᱱᱛᱤ, ᱠᱩᱞᱛᱚᱞᱤ, ᱠᱩᱞᱯᱤ, ᱨᱟᱭᱫᱤᱜᱷᱤ, ᱢᱚᱱᱫᱤᱨ ᱵᱟᱡᱟᱨ, ᱡᱚᱭᱱᱚᱜᱚᱨ, ᱵᱟᱨᱩᱭᱯᱩᱨ ᱯᱩᱨᱩᱵ ᱟᱨ ᱯᱚᱪᱷᱤᱢ, ᱠᱮᱱᱤᱝ ᱯᱩᱨᱩᱵ ᱟᱨ ᱯᱚᱪᱷᱤᱢ, ᱢᱚᱜᱽᱨᱟᱦᱟᱴ ᱯᱩᱨᱩᱵ ᱟᱨ ᱯᱚᱪᱷᱤᱢ, ᱰᱟᱭᱢᱚᱱᱰ ᱦᱟᱨᱵᱟᱨ, ᱯᱷᱚᱞᱛᱟ, ᱥᱟᱛᱜᱟᱪᱷᱤᱭᱟ ᱟᱨ ᱵᱤᱥᱱᱩᱯᱩᱨ ᱥᱤᱴ ᱠᱚᱨᱮ ᱜᱟᱯᱟ ᱵᱷᱳᱴ ᱟᱛᱟᱝᱚᱜᱼᱟ᱾ ᱜᱟᱯᱟᱱᱟᱜ ᱵᱷᱳᱴ ᱟᱛᱟᱝ ᱞᱟᱹᱜᱤᱫ ᱥᱟᱱᱟᱢ ᱞᱮᱠᱟᱱᱟᱜ ᱥᱟᱵ ᱥᱟᱯᱲᱟᱣ ᱠᱟᱹᱢᱤ ᱠᱚ ᱯᱩᱨᱟᱹᱣ ᱟᱠᱟᱱᱟ᱾ ᱵᱷᱳᱴ ᱠᱟᱹᱢᱤᱭᱟᱹ ᱠᱚ ᱫᱚ ᱱᱮᱢᱩᱫ ᱨᱮᱜᱮ ᱵᱩᱛᱷ ᱛᱮᱠᱚ ᱥᱮᱴᱮᱨ ᱜᱚᱫ ᱟᱠᱟᱱᱟ᱾ ᱟᱥᱟᱢ ᱨᱮᱦᱚᱸ ᱜᱟᱯᱟ ᱛᱮᱥᱟᱨ ᱛᱟᱦᱟᱸ ᱪᱩᱲᱟᱹᱣᱱᱟ ᱠᱷᱮᱯ ᱨᱮᱭᱟᱜ ᱵᱷᱳᱴ ᱟᱛᱟᱝᱚᱜᱼᱟ᱾ ᱱᱚᱣᱟ ᱠᱷᱮᱯ ᱨᱮᱫᱚ 40 ᱜᱚᱴᱮᱱ ᱥᱤᱴ ᱨᱮ ᱞᱟᱹᱜᱤᱫ ᱵᱷᱳᱴ ᱟᱛᱟᱝᱚᱜᱼᱟ᱾ 25 ᱡᱚᱱᱟ ᱟᱭᱳ ᱦᱚᱲ ᱥᱟᱶᱛᱮ ᱡᱚᱛᱚ ᱨᱮ 337 ᱡᱚᱱᱟ ᱨᱟᱹᱥᱤᱭᱟᱹ ᱢᱮᱱᱟᱜ ᱠᱚᱣᱟ᱾ ᱢᱩᱠᱷᱭᱟᱹ ᱢᱚᱱᱛᱨᱤ ᱢᱟᱱᱚᱛᱤᱭᱟᱹ ᱢᱚᱢᱚᱛᱟ ᱵᱟᱱᱟᱨᱡᱤ ᱫᱚ ᱛᱮᱦᱮᱧ ᱦᱟᱣᱲᱟ ᱟᱨ ᱦᱩᱜᱽᱞᱤ ᱡᱤᱞᱟᱹ ᱠᱤᱱ ᱨᱮᱭᱟᱜ ᱪᱩᱪᱩᱲᱟ, ᱪᱚᱱᱰᱤᱛᱚᱞᱟ ᱟᱨ ᱠᱚᱱᱱᱚᱜᱚᱨ ᱨᱮ ᱫᱤᱥᱩᱣᱟᱹ ᱥᱟᱵᱷᱟ ᱨᱮᱭ ᱥᱮᱞᱮᱫ ᱞᱮᱱ ᱛᱟᱦᱮᱱᱟ᱾ ᱩᱱᱤ ᱫᱚ ᱱᱚᱣᱟ ᱠᱚ ᱯᱮᱱᱮ ᱥᱟᱵᱷᱟ ᱠᱷᱚᱱ ᱠᱮᱱᱫᱨᱚ ᱨᱮᱱ ᱵᱤᱡᱮᱯᱤ ᱥᱚᱨᱠᱟᱨ ᱮ ᱥᱚᱜ ᱥᱮᱴᱮᱡ ᱟᱠᱟᱫᱮᱭᱟ᱾ ᱵᱟᱦᱨᱮ ᱨᱮᱱ ᱠᱚ ᱟᱹᱜᱩ ᱠᱟᱛᱮ ᱵᱤᱡᱮᱯᱤ ᱫᱚ ᱱᱚᱣᱟ ᱯᱚᱱᱚᱛ ᱨᱮ ᱠᱷᱮᱢᱚᱛᱟ ᱫᱚᱠᱷᱚᱞ ᱨᱮᱭᱟᱜ ᱮ ᱠᱩᱨᱩᱢᱩᱴᱩᱭᱮᱫ ᱠᱟᱱᱟ᱾ ᱱᱚᱣᱟ ᱨᱮ ᱩᱱᱤ ᱫᱚᱭ ᱢᱮᱱ ᱟᱠᱟᱫᱟ ᱡᱮ ᱵᱷᱟᱲᱟ ᱛᱮ ᱞᱤᱰᱟᱨ ᱟᱹᱜᱩ ᱠᱟᱛᱮ ᱵᱟᱪᱷᱱᱟᱣ ᱡᱤᱛᱠᱟᱹᱨ ᱫᱚ ᱵᱟᱝ ᱜᱟᱱᱚᱜᱼᱟ᱾ ᱠᱚᱭᱞᱟ ᱯᱟᱪᱟᱨ ᱠᱟᱱᱰ ᱨᱮ ᱯᱩᱨᱩᱞᱤᱭᱟᱹ ᱡᱤᱞᱟᱹ ᱨᱮᱭᱟᱜ ᱨᱚᱜᱷᱩᱱᱟᱛᱷᱯᱩᱨ ᱛᱷᱟᱱᱟ ᱨᱮᱱ ᱮᱥᱰᱤᱯᱤᱳ ᱫᱩᱨᱵᱟᱨ ᱵᱚᱱᱫᱳᱯᱟᱫᱽᱫᱷᱟᱭ ᱫᱚ ᱛᱮᱦᱮᱧ ᱱᱤᱡᱟᱢ ᱯᱮᱞᱮᱥ ᱨᱮ ᱢᱮᱱᱟᱜ ᱥᱤᱵᱤᱟᱭ ᱫᱚᱯᱛᱚᱨ ᱨᱮ ᱦᱟᱹᱡᱤᱨ ᱞᱮᱱ ᱛᱟᱦᱮᱱᱟ᱾ ᱱᱚᱣᱟ ᱥᱟᱶᱛᱮ ᱥᱤᱵᱤᱟᱭ ᱫᱚ ᱛᱮᱦᱮᱧ ᱚᱱᱩᱯ ᱢᱟᱹᱡᱷᱤ, ᱢᱮᱱᱮᱫ ᱞᱟᱞᱟ, ᱟᱨᱦᱚᱸ ᱠᱚ ᱡᱮᱨᱟᱣ ᱟᱠᱟᱫᱮᱭᱟ᱾ ᱢᱮᱱ ᱛᱚᱨᱟ ᱜᱟᱱᱚᱜᱼᱟ, ᱱᱚᱣᱟ ᱢᱟᱢᱞᱟ ᱨᱮᱭᱟᱜ ᱤᱱᱠᱩᱭᱟᱨᱤ ᱨᱮ ᱮᱱᱯᱷᱳᱨᱥᱢᱮᱱᱴ ᱰᱟᱭᱨᱮᱠᱴᱚᱨᱮᱴ, ᱤᱰᱤ ᱫᱚ ᱢᱟᱲᱟᱝ ᱨᱮᱜᱮ ᱵᱟᱸᱠᱩᱲᱟ ᱛᱷᱟᱱᱟ ᱨᱮᱱ ᱟᱭᱥᱤ ᱚᱥᱳᱠ ᱢᱤᱥᱨᱚᱭ ᱜᱨᱮᱯᱛᱟᱨ ᱟᱠᱟᱫᱮᱭᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛ ᱟᱸᱡᱚᱢ ᱛᱟᱵᱚᱱ ᱯᱮ ᱤᱵᱷᱤᱮᱢ ᱟᱨ ᱵᱷᱤᱵᱷᱤᱯᱮᱴ ᱵᱟᱵᱚᱫ ᱛᱮ ᱛᱷᱩᱛᱤ᱾ ᱛᱷᱩᱛᱤᱭᱮᱫᱟᱭ ᱫᱤᱱᱚᱵᱚᱱᱫᱷᱩ ᱥᱚᱨᱮᱱ᱾ ᱵᱷᱟᱨᱚᱛ ᱫᱤᱥᱚᱢ ᱫᱚ ᱫᱷᱟᱹᱨᱛᱤ ᱨᱮ ᱡᱷᱚᱛᱚ ᱠᱷᱚᱱᱟᱜ ᱢᱟᱨᱟᱝ ᱜᱚᱱᱚᱛᱟᱱᱛᱨᱤᱠ ᱫᱤᱥᱚᱢ ᱠᱚ ᱢᱮᱛᱟᱜ ᱠᱟᱱᱟ, ᱡᱟᱦᱟᱸ ᱨᱮᱱᱟᱜ ᱛᱮᱛᱮᱫ ᱫᱚ ᱵᱷᱟᱨᱚᱛ ᱨᱮᱫᱚ ᱟᱢ ᱤᱧ ᱞᱮᱠᱟᱱ ᱥᱟᱱᱟᱢ ᱦᱚᱲᱟᱜ ᱥᱮ ᱱᱟᱜᱚᱨᱤᱠᱟᱜ ᱵᱷᱳᱴ ᱛᱮᱜᱮ ᱫᱤᱥᱚᱢ ᱪᱟᱪᱞᱟᱣ ᱨᱮ 5 ᱥᱮᱨᱢᱟ ᱞᱟᱹᱜᱤᱫ ᱱᱟᱯᱟᱭ ᱥᱚᱨᱠᱟᱨ ᱮ ᱵᱟᱪᱷᱱᱟᱜᱼᱟ᱾ 5 ᱥᱮᱨᱢᱟ ᱛᱟᱭᱚᱢ ᱟᱨᱦᱚᱸ ᱵᱷᱳᱴ ᱛᱟᱞᱟᱛᱮ ᱥᱚᱨᱠᱟᱨ ᱵᱚᱫᱚᱞ ᱟᱨ ᱵᱟᱪᱷᱱᱟᱣ ᱨᱮᱱᱟᱜ ᱟᱹᱭᱫᱷᱟᱹᱨ ᱥᱚᱝᱵᱤᱫᱷᱟᱱ ᱛᱟᱞᱟᱛᱮ ᱢᱟᱹᱱᱢᱤ ᱠᱚ ᱢᱩᱫᱽᱨᱮ ᱮᱢ ᱢᱮᱱᱟᱜᱼᱟ᱾ ᱵᱷᱟᱨᱚᱛ ᱨᱮᱱᱟᱜ ᱱᱤᱨᱵᱟᱪᱚᱱ ᱠᱚᱢᱤᱥᱚᱱᱟᱜ ᱠᱩᱨᱩᱢᱩᱴᱩ ᱛᱮ ᱫᱟᱨᱟᱭ ᱠᱟᱱᱟ ᱯᱚᱥᱪᱤᱢ ᱵᱚᱝᱜᱚ ᱯᱚᱱᱚᱛ ᱨᱮᱱᱟᱜ ᱵᱤᱫᱷᱟᱱ ᱥᱚᱵᱷᱟ ᱵᱟᱪᱷᱱᱟᱣ᱾ ᱱᱤᱨᱵᱟᱪᱚᱱ ᱠᱚᱢᱤᱥᱚᱱ ᱱᱮᱥᱟᱜ ᱵᱤᱫᱷᱟᱱ ᱥᱚᱵᱷᱟ ᱵᱟᱪᱷᱱᱟᱣ ᱫᱚ ᱟᱴ ᱫᱚᱯᱷᱟ ᱥᱮ ᱤᱨᱟᱹᱞ ᱟᱱᱟᱜ ᱦᱟᱹᱴᱤᱧ ᱛᱮᱭ ᱦᱟᱹᱴᱤᱧ ᱮᱫᱟ᱾ ᱯᱚᱱᱚᱛ ᱨᱮᱱᱟᱜ ᱡᱷᱚᱛᱚ ᱠᱚᱬᱮ ᱨᱮ ᱟᱹᱱ ᱟᱹᱨᱤ ᱱᱟᱯᱟᱭ ᱛᱟᱦᱮᱱ ᱢᱟ, ᱠᱟᱹᱭᱡᱟᱹ ᱠᱷᱟᱹᱯᱟᱹᱨᱤ ᱟᱞᱚ ᱥᱤᱨᱡᱟᱹᱜ ᱢᱟ, ᱚᱱᱟᱛᱮ ᱜᱚᱴᱟ ᱨᱟᱡᱽᱡᱚ ᱨᱮ ᱠᱮᱱᱫᱨᱤᱭᱚ ᱵᱟᱦᱤᱱᱤ ᱥᱟᱶᱛᱮ ᱨᱟᱡᱽᱡᱚ ᱯᱩᱞᱤᱥ ᱵᱚᱦᱟᱞ ᱠᱚ ᱛᱟᱦᱮᱱ ᱠᱟᱱᱟ, ᱡᱟᱦᱟᱸᱭ ᱠᱚᱫᱚ ᱯᱚᱱᱚᱛ ᱨᱮᱱᱟᱜ ᱟᱹᱭᱤᱱ ᱥᱨᱤᱝᱠᱷᱚᱞᱟ ᱥᱮ ᱟᱹᱱ ᱟᱹᱨᱤ ᱠᱚ ᱧᱮᱞᱟ᱾ ᱱᱤᱨᱵᱟᱪᱚᱱ ᱠᱚᱢᱤᱥᱚᱱ ᱯᱚᱥᱪᱤᱢ ᱵᱚᱝᱜᱚ ᱨᱮᱱᱟᱜ 294 ᱜᱚᱴᱟᱝ ᱵᱤᱫᱷᱟᱱ ᱥᱚᱵᱷᱟ ᱠᱮᱱᱫᱨᱚ ᱟᱞᱟᱫᱟ ᱠᱟᱛᱮ ᱤᱨᱟᱹᱞ ᱦᱟᱹᱴᱤᱧ ᱛᱮᱭ ᱦᱟᱹᱴᱤᱧ ᱟᱠᱟᱫᱟ ᱟᱨ ᱱᱚᱣᱟ ᱵᱟᱪᱷᱱᱟᱣ ᱫᱚ ᱮᱛᱚᱦᱚᱵᱚᱜ ᱠᱟᱱᱟ 27ᱥᱮ ᱢᱟᱨᱪ ᱟᱨ ᱢᱩᱪᱟᱹᱫᱚᱜ ᱠᱟᱱᱟ 29ᱥᱮ ᱮᱯᱨᱤᱞ᱾ ᱟᱨ ᱱᱚᱣᱟ ᱵᱤᱫᱷᱟᱱ ᱥᱚᱵᱷᱟ ᱵᱟᱪᱷᱱᱟᱣ ᱨᱮᱭᱟᱜ ᱚᱨᱡᱚ ᱫᱚ ᱩᱪᱷᱟᱹᱱᱚᱜᱼᱟ 2ᱨᱟ ᱢᱮ᱾ ᱯᱚᱥᱪᱤᱢ ᱵᱚᱝᱜᱚ ᱯᱚᱱᱚᱛ ᱨᱮᱱᱟᱜ ᱡᱷᱚᱛᱚ ᱠᱮᱱᱫᱨᱚ ᱨᱮᱱᱟᱜ ᱵᱷᱳᱴ ᱜᱮ ᱤᱵᱷᱤᱮᱢ ᱥᱮ ᱵᱳᱭᱫᱩᱛᱤᱱ ᱵᱷᱳᱴ ᱡᱚᱱᱛᱨᱚ ᱛᱮ ᱦᱟᱛᱟᱣᱼᱟ᱾ ᱱᱮᱥᱟᱜ ᱵᱤᱫᱷᱟᱱ ᱥᱚᱵᱷᱟ ᱵᱟᱪᱷᱱᱟᱣ ᱨᱮ ᱱᱤᱨᱵᱟᱪᱚᱱ ᱠᱚᱢᱤᱥᱚᱱ ᱫᱚ ᱤᱵᱷᱤᱮᱢ ᱥᱟᱶᱛᱮ ᱱᱟᱣᱟ ᱢᱤᱫᱴᱟᱝ ᱢᱮᱥᱤᱱ ᱮ ᱟᱹᱜᱩ ᱟᱠᱟᱫᱟ, ᱡᱟᱦᱟᱸ ᱨᱮᱱᱟᱜ ᱧᱩᱛᱩᱢ ᱫᱚ ᱵᱷᱤᱵᱷᱤᱯᱮᱴ᱾ ᱯᱩᱨᱟᱹ ᱧᱩᱛᱩᱢ ᱫᱚ ᱦᱩᱭᱩᱜ ᱠᱟᱱᱟ Voter Verifiable Paper Audit Trail, ᱡᱟᱦᱟᱸ ᱛᱮᱫᱚ ᱵᱷᱳᱴᱟᱨ ᱡᱟᱦᱟᱸ ᱵᱷᱳᱴ ᱮ ᱮᱢ ᱮᱫᱟ, ᱚᱱᱟ ᱵᱷᱳᱴ ᱨᱮᱱᱟᱜ ᱪᱷᱟᱯᱟ ᱢᱮᱥᱤᱱ᱾ ᱫᱮᱞᱟ ᱵᱚᱱ ᱪᱤᱱᱦᱟᱹᱣ ᱞᱮᱜᱮ EVM ᱥᱮ ᱵᱳᱭᱫᱩᱛᱤᱠ ᱵᱷᱳᱴ ᱡᱚᱱᱛᱨᱚ ᱟᱨ ᱵᱷᱳᱴ ᱯᱨᱚᱢᱟᱱ ᱯᱚᱛᱨᱚ ᱥᱮ VVPAT machine ᱫᱚ ᱪᱮᱫ ᱠᱚ ᱢᱮᱛᱟᱜ ᱠᱟᱱᱟ᱾ ᱵᱳᱭᱫᱩᱛᱤᱱ ᱵᱷᱳᱴ ᱡᱚᱱᱛᱨᱚ ᱥᱮ EVM ᱫᱚ ᱦᱩᱭᱩᱜ ᱠᱟᱱᱟ ᱤᱞᱮᱠᱴᱨᱚᱱᱤᱠᱥ ᱵᱷᱳᱴᱤᱝ ᱢᱮᱥᱤᱱ, ᱡᱟᱦᱟᱸ ᱢᱮᱥᱤᱱ ᱨᱮᱱᱟᱜ ᱫᱚ ᱵᱟᱨᱭᱟ ᱤᱭᱩᱱᱤᱴ ᱥᱮ ᱦᱟᱹᱴᱤᱧ, ᱢᱤᱫᱴᱟᱝ ᱫᱚ ᱠᱚᱱᱴᱨᱳᱞ ᱤᱭᱩᱱᱤᱴ ᱟᱨ ᱫᱚᱥᱟᱨ ᱫᱚ ᱵᱮᱞᱚᱴ ᱤᱭᱩᱱᱤᱴ ᱥᱮ ᱤᱞᱮᱠᱴᱨᱚᱱᱤᱠᱥ ᱵᱮᱞᱚᱴ ᱥᱟᱠᱟᱢ᱾ 2006 ᱥᱟᱞᱮ ᱛᱟᱭᱚᱢ ᱤᱞᱮᱠᱴᱨᱚᱱᱤᱠᱥ ᱵᱷᱳᱴ ᱡᱚᱱᱛᱨᱚ ᱠᱚᱫᱚ M2 ᱵᱷᱳᱴ ᱡᱚᱱᱛᱨᱚ ᱠᱚ ᱢᱮᱛᱟᱜ ᱠᱟᱱᱟ᱾ M2 ᱵᱷᱳᱴ ᱡᱚᱱᱛᱨᱚ ᱨᱮᱫᱚ ᱯᱩᱱᱭᱟ ᱵᱮᱞᱚᱴ ᱤᱭᱩᱱᱤᱴ ᱥᱮ ᱥᱟᱠᱟᱢ ᱡᱚᱲᱟᱣ ᱜᱟᱱᱚᱜᱼᱟ ᱟᱨ ᱡᱷᱚᱛᱚ ᱠᱚᱛᱮ 64 ᱦᱚᱲ ᱯᱨᱟᱨᱛᱷᱤ ᱠᱚ ᱛᱤᱸᱜᱩ ᱫᱟᱲᱮᱭᱟᱜᱼᱟ ᱟᱨ ᱱᱩᱠᱩ 64 ᱯᱨᱟᱨᱛᱷᱤᱭᱟᱜ ᱧᱩᱛᱩᱢ ᱪᱷᱚᱵᱤ ᱞᱟᱜᱟᱣ ᱦᱚᱸ ᱜᱟᱱᱚᱜᱼᱟ, ᱥᱟᱶᱛᱮ ᱱᱳᱴᱟ ᱦᱚᱸ ᱮᱢ ᱜᱟᱱᱚᱜᱼᱟ᱾ ᱞᱟᱹᱭ ᱜᱟᱱᱚᱜᱼᱟ, ᱢᱤᱫᱴᱟᱝ ᱠᱚᱱᱴᱨᱳᱞ ᱤᱭᱩᱱᱤᱴ ᱨᱮ 64 ᱡᱚᱱ ᱯᱨᱟᱨᱛᱷᱤᱭᱟᱜ ᱵᱷᱳᱴ ᱦᱟᱛᱟᱣ ᱜᱟᱱᱚᱜᱼᱟ᱾ ᱱᱚᱣᱟ ᱵᱷᱳᱴ ᱡᱚᱱᱛᱨᱚ ᱫᱚ ᱵᱮᱝᱜᱟᱞᱳᱨ BEL ᱟᱨ ᱦᱟᱭᱫᱨᱟᱵᱟᱫᱽ ECIL ᱥᱚᱝᱥᱛᱷᱟᱭ ᱵᱮᱱᱟᱣ ᱟᱠᱟᱫᱟ᱾ ᱵᱟᱱᱟᱨ ᱥᱚᱝᱥᱛᱷᱟᱣᱟᱜ ᱵᱮᱱᱟᱣ ᱵᱷᱳᱴ ᱡᱚᱱᱛᱨᱚ ᱜᱮ ᱧᱮᱞ ᱛᱮᱫᱚ ᱢᱤᱫ ᱜᱮᱭᱟ᱾ ᱱᱚᱣᱟ ᱵᱷᱳᱴ ᱡᱚᱱᱛᱨᱚ ᱨᱮ ᱡᱟᱦᱟᱸᱭ ᱠᱚ ᱢᱮᱫ ᱛᱮ ᱵᱟᱝ ᱠᱚ ᱧᱮᱞ ᱧᱟᱢᱟ, ᱢᱟᱱᱮ ᱠᱟᱬᱟ ᱦᱚᱲ, ᱩᱱᱠᱩᱣᱟᱜ ᱥᱩᱵᱤᱫᱷᱟ ᱞᱟᱹᱜᱤᱫ ᱯᱨᱚᱛᱤᱴᱤ ᱯᱨᱟᱨᱛᱷᱤ ᱥᱮ ᱞᱟᱲᱟᱣᱱᱟ ᱱᱮᱛᱟ ᱧᱩᱛᱩᱢ ᱯᱟᱥᱮ ᱨᱮ ᱱᱤᱞ ᱵᱳᱛᱟᱢ ᱨᱮᱱᱟᱜ ᱡᱚᱡᱚᱢ ᱫᱷᱟᱨᱮ ᱵᱮᱞᱚᱴ ᱤᱭᱩᱱᱤᱴ ᱨᱮᱭᱟᱜ ᱪᱮᱛᱟᱱ ᱨᱮ ᱵᱨᱮᱞ ᱚᱠᱠᱷᱚᱨ ᱛᱮ 1 ᱠᱷᱚᱱ 16 ᱦᱟᱹᱵᱤᱡ ᱚᱞ ᱢᱮᱱᱟᱜᱼᱟ᱾ ᱵᱷᱟᱨᱚᱛ ᱨᱮᱱ ᱱᱤᱨᱵᱟᱪᱚᱱ ᱠᱚᱢᱤᱥᱚᱱ ᱫᱚ ᱵᱷᱳᱴ ᱡᱚᱱᱛᱨᱚ ᱨᱮ ᱱᱟᱣᱟ ᱟᱨ ᱢᱤᱫᱴᱟᱝ ᱢᱮᱥᱤᱱ ᱮ ᱟᱹᱜᱩ ᱟᱠᱟᱫᱟ, ᱡᱟᱦᱟᱸ ᱫᱚ ᱦᱩᱭᱩᱜ ᱠᱟᱱᱟ VVPAT᱾ ᱯᱩᱨᱟᱹ ᱧᱩᱛᱩᱢ ᱫᱚ ᱦᱩᱭᱩᱜ ᱠᱟᱱᱟ Voter Verifiable Paper Audit Trail᱾ Electronics ᱵᱷᱳᱴᱤᱝ ᱡᱚᱱᱛᱨᱚ ᱟᱨ ᱵᱮᱞᱚᱴ ᱤᱭᱩᱱᱤᱴ ᱥᱟᱶᱛᱮ ᱤᱞᱮᱠᱴᱨᱚᱱᱤᱠᱥ ᱛᱟᱨ ᱛᱮ ᱡᱚᱯᱲᱟᱣ ᱢᱮᱱᱟᱜ ᱵᱷᱳᱴᱟᱨ ᱵᱷᱮᱨᱤᱯᱷᱟᱭᱮᱵᱮᱞ ᱯᱮᱯᱟᱨ ᱴᱨᱮᱞ ᱥᱮ VVPAT᱾ Electronics ᱵᱷᱳᱴᱤᱝ ᱡᱚᱱᱛᱨᱚ ᱟᱨ ᱵᱮᱞᱚᱴ ᱤᱭᱩᱱᱤᱴ ᱥᱟᱶᱛᱮ ᱤᱞᱮᱠᱴᱨᱚᱱᱤᱠ ᱛᱟᱨ ᱛᱮ ᱡᱚᱯᱲᱟᱣ ᱢᱮᱱᱟᱜ ᱵᱷᱳᱴᱟᱨ ᱵᱷᱮᱨᱤᱯᱷᱟᱭᱮᱵᱮᱞ ᱯᱮᱯᱟᱨ ᱴᱨᱮᱞ ᱥᱮ VVPAT᱾ ᱱᱚᱣᱟ VVPAT ᱦᱩᱭᱩᱜ ᱠᱟᱱᱟ ᱢᱤᱫᱴᱟᱝ ᱟᱞᱟᱫᱟ ᱪᱷᱟᱯᱟ ᱨᱮᱱᱟᱜ ᱵᱮᱵᱚᱥᱛᱟ, ᱡᱟᱦᱟᱸ ᱛᱮᱫᱚ ᱢᱤᱫᱴᱟᱝ ᱵᱷᱳᱴᱟᱨ ᱡᱟᱦᱟᱸ ᱨᱮ ᱵᱷᱳᱴ ᱮ ᱮᱢ ᱠᱮᱫᱟ, ᱚᱸᱰᱮ ᱟᱭᱟᱜ ᱵᱷᱳᱴ ᱧᱩᱨ ᱮᱱᱟ ᱥᱮ ᱵᱟᱝ, ᱚᱱᱟ ᱧᱮᱞ ᱥᱮ ᱡᱟᱪᱟᱭ ᱠᱟᱛᱮ ᱧᱮᱞ ᱫᱟᱲᱮᱭᱟᱜᱼᱟᱭ᱾ ᱵᱷᱳᱴᱟᱨ ᱡᱚᱠᱷᱚᱱ ᱵᱮᱞᱚᱴ ᱤᱭᱩᱱᱤᱴ ᱨᱮᱱᱟᱜ ᱵᱳᱛᱟᱢ ᱮ ᱫᱟᱵᱟᱣᱟ ᱥᱮ ᱵᱷᱳᱴ ᱮ ᱮᱢᱟ, ᱩᱱᱜᱮ ᱵᱷᱤᱵᱷᱤᱯᱮᱴ ᱨᱮᱱᱟᱜ ᱪᱷᱟᱯᱟ ᱡᱚᱱᱛᱨᱚ ᱨᱮ ᱢᱤᱫᱴᱟᱝ ᱥᱞᱤᱯ ᱪᱷᱟᱯᱟᱜᱼᱟ, ᱡᱟᱦᱟᱸ ᱨᱮ ᱛᱟᱦᱮᱱᱟ ᱥᱤᱨᱤᱭᱟᱞ ᱱᱟᱢᱵᱟᱨ, ᱧᱩᱛᱩᱢ ᱟᱨ ᱯᱨᱟᱨᱛᱷᱤᱭᱟᱜ ᱯᱨᱚᱛᱤᱠ ᱥᱮ ᱪᱤᱱᱦᱟᱹ, ᱡᱟᱦᱟᱸ ᱫᱚ 7 ᱥᱮᱠᱮᱱᱰ ᱦᱟᱹᱵᱤᱡ ᱢᱤᱫᱴᱟᱝ ᱯᱷᱟᱨᱪᱟ ᱯᱷᱟᱹᱨᱪᱤ ᱡᱟᱱᱞᱟ ᱨᱮ ᱧᱮᱞ ᱧᱟᱢᱚᱜᱼᱟ᱾ ᱱᱤᱭᱟᱹ ᱛᱟᱭᱚᱢ ᱪᱷᱟᱯᱟᱭᱮᱱ ᱥᱞᱤᱯ ᱫᱚ ᱟᱡ ᱛᱮᱜᱮ ᱜᱮᱫ ᱠᱟᱛᱮ ᱵᱷᱤᱵᱷᱤᱯᱮᱴ ᱨᱮᱱᱟᱜ ᱥᱤᱞ ᱮᱥᱮᱫ ᱢᱮᱱᱟᱜ ᱵᱟᱠᱥᱚ ᱨᱮ ᱧᱩᱨ ᱛᱟᱦᱮᱱᱟ᱾ ᱱᱚᱣᱟ ᱫᱚ ᱠᱳᱱᱳ ᱵᱷᱟᱵᱽ ᱛᱮᱜᱮ ᱫᱚᱥᱟᱨ ᱫᱷᱟᱣ ᱫᱚ ᱵᱟᱝ ᱧᱮᱞᱚᱜᱼᱟ ᱟᱨ ᱦᱟᱛᱟᱣ ᱦᱚᱸ ᱵᱟᱝ ᱜᱟᱱᱚᱜᱼᱟ᱾ ᱱᱚᱣᱟ ᱵᱷᱤᱵᱷᱤᱯᱮᱴ ᱫᱚ ᱢᱮᱱᱟᱜ ᱟᱹᱱ ᱞᱮᱠᱟᱛᱮ ᱵᱷᱟᱨᱚᱛ ᱨᱮᱱ ᱱᱤᱨᱵᱟᱪᱚᱱ ᱠᱚᱢᱤᱥᱚᱱ ᱢᱤᱫ ᱵᱟᱨ ᱟᱹᱱ ᱟᱹᱨᱤᱭ ᱟᱹᱜᱩ ᱟᱠᱟᱫᱟ᱾ ᱡᱮᱞᱮᱠᱟ, ᱵᱟᱪᱷᱱᱟᱣ ᱨᱮᱫᱚ ᱮᱠᱮᱱ 18 ᱵᱚᱪᱷᱚᱨ ᱠᱷᱚᱱ ᱵᱮᱥᱤ ᱩᱢᱮᱨᱟᱱ ᱦᱚᱲ ᱜᱮ ᱵᱷᱳᱴ ᱫᱚᱠᱚ ᱮᱢ ᱫᱟᱲᱮᱭᱟᱜᱼᱟ᱾ ᱵᱟᱪᱷᱱᱟᱣ ᱨᱮ ᱥᱮᱞᱮᱫᱚᱜ ᱞᱟᱹᱜᱤᱫ ᱫᱚ ᱵᱷᱟᱨᱚᱛ ᱨᱮᱱ ᱱᱟᱜᱚᱨᱤᱠ ᱦᱩᱭ ᱞᱟᱹᱠᱛᱤ ᱢᱮᱱᱟᱜᱼᱟ᱾ ᱵᱷᱳᱴ ᱮᱢ ᱞᱟᱹᱜᱤᱫ ᱛᱮᱫᱚ ᱱᱤᱨᱵᱟᱪᱚᱱ ᱠᱚᱢᱤᱥᱚᱱ ᱵᱮᱱᱟᱣ ᱟᱠᱟᱫ ᱵᱷᱳᱴᱟᱨ ᱞᱤᱥᱴ ᱨᱮ ᱧᱩᱛᱩᱢ ᱛᱟᱦᱮᱸ ᱦᱩᱭ ᱞᱟᱹᱠᱛᱤ ᱢᱮᱱᱟᱜᱼᱟ᱾ ᱵᱷᱟᱨᱚᱛ ᱨᱮᱱ ᱱᱟᱜᱚᱨᱤᱠ ᱠᱟᱱᱟᱢ ᱢᱮᱱᱛᱮ ᱚᱱᱟ ᱨᱮᱱᱟᱜ ᱩᱯᱨᱩᱢ ᱥᱮ ᱯᱨᱚᱢᱟᱱ ᱯᱚᱛᱨᱚ ᱞᱟᱜᱟᱜᱼᱟ, ᱡᱮᱞᱮᱠᱟ voter card, PAN card, passport ᱮᱢᱟᱱ ᱛᱮᱭᱟᱜ᱾ ᱵᱷᱳᱴ ᱫᱚ ᱵᱷᱳᱴ ᱠᱮᱱᱫᱨᱚ ᱥᱮ ᱵᱩᱛᱷ ᱨᱮ ᱥᱮᱱ ᱠᱟᱛᱮ ᱥᱮᱛᱟᱜ 7 ᱵᱟᱡᱟᱜ ᱠᱷᱚᱱ ᱟᱹᱭᱩᱵ 6:30 ᱵᱟᱡᱟᱜ ᱢᱩᱫᱽᱨᱮ ᱵᱷᱳᱴ ᱫᱚ ᱮᱢ ᱦᱩᱭᱩᱜᱼᱟ᱾ ᱱᱤᱭᱟᱹ ᱪᱷᱟᱲᱟ ᱵᱷᱳᱴ ᱠᱮᱱᱫᱨᱚ ᱥᱮ ᱵᱩᱛᱷ ᱨᱮ ᱡᱟᱦᱟᱸ ᱠᱚ ᱱᱤᱭᱚᱢ ᱢᱟᱱᱟᱣ ᱵᱟᱛᱟᱣ ᱦᱩᱭᱩᱜᱼᱟ, ᱚᱱᱟ ᱠᱚᱫᱚ ᱦᱩᱭᱩᱜ ᱠᱟᱱᱟ: ᱵᱷᱳᱴ ᱠᱮᱱᱫᱨᱚ ᱨᱮ ᱠᱳᱱᱳ ᱢᱳᱵᱟᱭᱤᱞ, ᱠᱳᱱᱳ ᱨᱚᱠᱚᱢ ᱠᱮᱢᱮᱨᱟ ᱤᱫᱤ ᱫᱚ ᱢᱟᱱᱟ ᱜᱮᱭᱟ᱾ ᱵᱷᱳᱴ ᱠᱮᱱᱫᱨᱚ ᱨᱮᱫᱚ ᱮᱠᱞᱟ ᱮᱠᱞᱟ ᱵᱚᱞᱚ ᱠᱟᱛᱮ ᱵᱷᱳᱴ ᱮᱢ ᱦᱩᱭᱩᱜᱼᱟ᱾ ᱠᱮᱵᱚᱞ ᱦᱮᱢ ᱠᱤᱱᱵᱟ ᱦᱚᱵᱚᱨ ᱨᱮᱱ ᱜᱤᱫᱽᱨᱟᱹ ᱜᱮ ᱥᱟᱶᱛᱮ ᱛᱟᱦᱮᱸ ᱫᱟᱲᱮᱭᱟᱜᱼᱟᱭ᱾ ᱵᱷᱳᱴ ᱫᱚ ᱚᱠᱚᱭ ᱨᱟᱡᱽᱟᱹᱨᱤ ᱫᱚᱞᱮᱢ ᱮᱢᱟᱫᱮᱭᱟ ᱥᱮ ᱚᱠᱚᱭ ᱯᱨᱟᱨᱛᱷᱤᱢ ᱮᱢᱟᱫᱮᱭᱟ, ᱚᱱᱟ ᱠᱟᱛᱷᱟ ᱫᱚ ᱳᱠᱳ ᱨᱮᱜᱮ ᱛᱟᱦᱮᱱᱟ᱾ ᱵᱷᱳᱴ ᱠᱮᱱᱫᱨᱚ ᱨᱮ ᱠᱳᱱᱳ ᱨᱚᱠᱚᱢ ᱚᱥᱛᱨᱚ ᱥᱮ ᱦᱟᱹᱛᱤᱭᱟᱹᱨ ᱤᱫᱤ ᱫᱚ ᱵᱟᱝ ᱜᱟᱱᱚᱜᱼᱟ᱾ ᱵᱷᱳᱴ ᱠᱮᱱᱫᱨᱚ ᱥᱩᱨ ᱥᱩᱯᱩᱨ ᱨᱮᱫᱚ ᱠᱳᱱᱳ ᱨᱚᱠᱚᱢ ᱢᱤᱴᱤᱝ ᱢᱤᱪᱷᱤᱞ ᱠᱚᱨᱟᱣ ᱫᱚ ᱵᱟᱝ ᱜᱟᱱᱚᱜᱼᱟ᱾ ᱵᱩᱛᱷ ᱫᱚᱠᱷᱚᱞ, ᱫᱟᱝᱜᱟ, ᱠᱳᱱᱳ ᱨᱚᱠᱚᱢ ᱡᱷᱟᱢᱮᱞᱟ ᱠᱚᱨᱟᱣ ᱫᱚ ᱠᱟᱹᱭ ᱠᱟᱱᱟ᱾ ᱚᱱᱟ ᱠᱟᱹᱭ ᱨᱮᱱᱟᱜ ᱫᱚ ᱡᱤᱦᱚᱞ ᱦᱚᱸ ᱦᱩᱭ ᱫᱟᱲᱮᱭᱟᱜᱼᱟ᱾ ᱢᱮᱱᱠᱷᱟᱱ ᱵᱷᱳᱴ ᱠᱮᱱᱫᱨᱚ ᱨᱮᱫᱚ ᱥᱮ ᱵᱩᱛᱷ ᱨᱮ ᱵᱷᱳᱴ ᱫᱚ ᱚᱠᱚᱭ ᱠᱚ ᱦᱟᱛᱟᱣᱟ? ᱵᱷᱳᱴ ᱠᱮᱱᱫᱨᱚ ᱥᱮ ᱵᱩᱛᱷ ᱨᱮᱫᱚ ᱱᱤᱨᱵᱟᱪᱚᱱ ᱠᱚᱢᱤᱥᱚᱱ ᱵᱷᱳᱴ ᱦᱟᱛᱟᱣ ᱞᱟᱹᱜᱤᱫ ᱯᱩᱱᱭᱟ ᱚᱯᱷᱤᱥᱟᱨᱮ ᱵᱚᱦᱟᱞ ᱟᱠᱟᱫ ᱠᱚᱣᱟ᱾ ᱩᱱᱠᱩ ᱚᱯᱷᱤᱥᱟᱨ ᱜᱮ ᱵᱷᱳᱴ ᱫᱚᱠᱚ ᱦᱟᱛᱟᱣᱟ᱾ ᱱᱩᱠᱩ ᱚᱯᱷᱤᱥᱟᱨᱟᱜ ᱩᱯᱨᱩᱢ ᱫᱚ ᱦᱩᱭᱩᱜ ᱠᱟᱱᱟ, ᱢᱤᱫ ᱫᱚ ᱯᱨᱤᱥᱟᱭᱰᱤᱝ ᱚᱯᱷᱤᱥᱟᱨ, ᱵᱟᱨ ᱫᱚ ᱯᱳᱭᱞᱳ ᱯᱳᱞᱤᱝ ᱚᱯᱷᱤᱥᱟᱨ, ᱛᱮᱥᱟᱨ ᱫᱚ ᱫᱚᱥᱟᱨ ᱯᱳᱞᱤᱝ ᱚᱯᱷᱤᱥᱟᱨ, ᱯᱩᱱ ᱫᱚ ᱛᱮᱥᱟᱨ ᱯᱳᱞᱤᱝ ᱚᱯᱷᱤᱥᱟᱨ᱾ ᱱᱩᱠᱩ ᱯᱳᱞᱤᱝ ᱚᱯᱷᱤᱥᱟᱨ ᱪᱷᱟᱲᱟ ᱯᱨᱚᱛᱤᱴᱤ ᱨᱟᱡᱽᱟᱹᱨᱤ ᱫᱚᱞ ᱨᱮᱱ ᱮᱡᱮᱱᱴ ᱥᱮ ᱠᱟᱹᱢᱤᱭᱟᱹ ᱠᱚ ᱛᱟᱦᱮᱱᱟ᱾ ᱱᱩᱠᱩ ᱮᱡᱮᱱᱴ ᱫᱚ ᱵᱷᱳᱴᱟᱨ ᱠᱚ ᱪᱤᱱᱦᱟᱹ ᱠᱚᱣᱟ, ᱥᱟᱹᱨᱤᱜᱮ ᱱᱩᱭ ᱵᱷᱳᱴᱟᱨ ᱫᱚ ᱱᱚᱣᱟ ᱠᱮᱱᱫᱨᱚ ᱨᱮᱱ ᱵᱷᱳᱴᱟᱨ ᱠᱟᱱᱟᱭ ᱥᱮ ᱵᱟᱝ, ᱥᱟᱶᱛᱮ ᱵᱷᱳᱴ ᱦᱟᱛᱟᱣ ᱠᱟᱹᱢᱤᱦᱚᱨᱟ ᱴᱷᱤᱠ ᱥᱟᱺᱦᱤᱡ ᱦᱩᱭᱩᱜ ᱠᱟᱱᱟ ᱥᱮ ᱵᱟᱝ, ᱱᱚᱣᱟ ᱠᱚ ᱧᱮᱞ ᱥᱟᱸᱜᱮᱭᱟ᱾ ᱟᱨ ᱵᱷᱳᱴ ᱠᱮᱱᱫᱨᱚ ᱨᱮᱱᱟᱜ ᱵᱟᱭᱨᱮ ᱨᱮᱫᱚ ᱱᱤᱨᱵᱟᱪᱚᱱ ᱠᱚᱢᱤᱥᱚᱱ ᱨᱮᱱ ᱠᱮᱱᱫᱨᱤᱭᱚ ᱵᱟᱦᱤᱱᱤ ᱥᱟᱶᱛᱮ ᱨᱟᱡᱽᱡᱚ ᱨᱮᱱ ᱯᱩᱞᱤᱥ ᱠᱚ ᱛᱟᱦᱮᱱᱟ, ᱡᱟᱦᱟᱸᱛᱮ ᱵᱩᱛᱷ ᱥᱩᱨ ᱠᱚᱨᱮ ᱠᱳᱱᱳ ᱨᱚᱠᱚᱢ ᱠᱷᱟᱹᱯᱟᱹᱨᱤ ᱛᱟᱯᱟᱢ, ᱫᱟᱝᱜᱟ, ᱡᱷᱟᱢᱮᱞᱟ ᱥᱮ ᱵᱷᱳᱴᱟᱨ ᱠᱚ ᱵᱚᱛᱚᱨ ᱦᱚᱪᱚ ᱞᱮᱠᱟᱱᱟᱜ ᱠᱟᱹᱢᱤ ᱟᱞᱚ ᱦᱩᱭᱩᱜ ᱢᱟ᱾ ᱢᱮᱱᱠᱷᱟᱱ ᱵᱷᱳᱴ ᱫᱚ ᱪᱮᱫ ᱞᱮᱠᱟ ᱵᱚᱱ ᱮᱢᱟ? ᱵᱷᱳᱴ ᱠᱮᱱᱫᱨᱚ ᱨᱮ ᱥᱮ ᱵᱩᱛᱷ ᱨᱮ ᱡᱷᱚᱛᱚ ᱵᱷᱳᱴᱟᱨ ᱜᱮ ᱞᱟᱭᱤᱱ ᱠᱟᱛᱮ ᱵᱷᱳᱴ ᱮᱢ ᱫᱚ ᱵᱚᱞᱚᱱ ᱦᱩᱭᱩᱜᱼᱟ᱾ ᱯᱳᱭᱞᱳ ᱨᱮᱫᱚ ᱯᱳᱭᱞᱳ ᱯᱳᱞᱤᱝ ᱚᱯᱷᱤᱥᱟᱨ ᱴᱷᱮᱱ ᱪᱟᱞᱟᱜ ᱦᱩᱭᱩᱜᱼᱟ ᱟᱨ ᱱᱤᱡᱮᱨᱟᱜ ᱵᱷᱳᱴᱟᱨ ᱠᱟᱨᱰ ᱥᱮ ᱱᱟᱜᱚᱨᱤᱠᱟᱜ ᱩᱯᱨᱩᱢ ᱠᱟᱨᱰ ᱩᱫᱩᱜ ᱦᱩᱭᱩᱜᱼᱟ᱾ ᱯᱳᱭᱞᱳ ᱚᱯᱷᱤᱥᱟᱨ ᱧᱩᱛᱩᱢ, ᱪᱷᱚᱵᱤ, ᱵᱷᱳᱴᱟᱨ ᱱᱚᱢᱵᱚᱨ ᱢᱤᱞᱟᱹᱣ ᱛᱟᱭᱚᱢ ᱡᱩᱫᱤᱭ ᱢᱚᱱᱮᱭᱟ ᱱᱩᱭ ᱵᱷᱳᱴᱟᱨ ᱫᱚ ᱥᱟᱹᱨᱤ ᱵᱷᱳᱴᱟᱨ ᱠᱟᱱᱟᱭ ᱥᱮ ᱱᱚᱣᱟ ᱵᱷᱳᱴ ᱠᱮᱱᱫᱨᱚ ᱨᱮᱱ ᱵᱷᱳᱴᱟᱨ ᱠᱟᱱᱟᱭ, ᱛᱟᱦᱚᱞᱮ ᱫᱚᱥᱟᱨ ᱯᱳᱞᱤᱝ ᱚᱯᱷᱤᱥᱟᱨ ᱴᱷᱮᱱ ᱪᱟᱞᱟᱜ ᱨᱮᱱᱟᱜ ᱟᱹᱭᱫᱷᱟᱹᱨ ᱮ ᱮᱢᱟᱭᱟ᱾ ᱫᱚᱥᱟᱨ ᱯᱳᱞᱤᱝ ᱚᱯᱷᱤᱥᱟᱨ ᱫᱚ ᱞᱮᱸᱜᱟ ᱛᱤ ᱨᱮᱱᱟᱜ ᱩᱫᱩᱜ ᱠᱟᱹᱴᱩᱵ ᱨᱮ ᱠᱟᱹᱞᱤ ᱞᱟᱜᱟᱣ ᱛᱟᱭᱚᱢ ᱵᱷᱳᱴᱟᱨ ᱨᱮᱡᱤᱥᱴᱟᱨ ᱥᱮ ᱠᱷᱟᱛᱟ ᱨᱮ ᱥᱳᱭ ᱮ ᱦᱟᱛᱟᱣᱟ᱾ ᱥᱟᱶᱛᱮ ᱵᱷᱳᱴᱟᱨ ᱠᱟᱨᱰ ᱨᱮᱱᱟᱜ ᱱᱚᱢᱵᱚᱨ, ᱥᱤᱨᱤᱭᱟᱞ ᱱᱚᱢᱵᱚᱨ ᱚᱞ ᱛᱟᱭᱚᱢ ᱵᱷᱳᱴᱟᱨ ᱥᱞᱤᱯ ᱮ ᱮᱢᱟᱭᱟ ᱟᱨ ᱛᱮᱥᱟᱨ ᱯᱳᱞᱤᱝ ᱚᱯᱷᱤᱥᱟᱨ ᱴᱷᱮᱱ ᱮ ᱵᱷᱮᱡᱟ ᱠᱚᱣᱟ᱾ ᱛᱮᱥᱟᱨ ᱯᱳᱞᱤᱝ ᱚᱯᱷᱤᱥᱟᱨ ᱫᱚ ᱵᱷᱳᱴᱟᱨ ᱥᱞᱤᱯ ᱦᱟᱛᱟᱣ ᱛᱟᱭᱚᱢ EVM machine ᱨᱮ ᱵᱮᱞᱚᱴ ᱮ ᱤᱥᱩᱭᱟ ᱥᱮ ᱮᱢᱟ, ᱥᱟᱶᱛᱮ ᱠᱚᱱᱴᱨᱳᱞ ᱤᱭᱩᱱᱤᱴ ᱨᱮ ᱵᱤᱡᱤ ᱚᱞ ᱟᱨ ᱟᱨᱟᱜ ᱟᱞᱚ ᱡᱳᱞᱳᱜᱼᱟ ᱟᱨ ᱵᱷᱳᱴᱟᱨ ᱮ ᱢᱮᱛᱟᱭᱟ ᱵᱷᱳᱴ ᱠᱚᱠᱠᱷᱚ ᱥᱮ ᱚᱠᱟ ᱫᱟᱱᱟᱝ ᱡᱟᱭᱜᱟ ᱨᱮ ᱵᱮᱞᱚᱴ ᱤᱭᱩᱱᱤᱴ ᱟᱨ VVPAT ᱢᱮᱱᱟᱜᱼᱟ, ᱚᱸᱰᱮ ᱥᱮᱱ ᱠᱟᱛᱮ ᱟᱢᱟᱜ ᱵᱷᱳᱴ ᱮᱢ ᱢᱮ᱾ ᱵᱮᱞᱚᱴ ᱮᱢ ᱞᱮᱱᱠᱷᱟᱱ ᱜᱮ ᱵᱮᱞᱚᱴ ᱤᱭᱩᱱᱤᱴ ᱨᱮᱰᱤ ᱪᱤᱱᱦᱚ ᱢᱟᱱᱮ ᱥᱚᱵᱩᱡ ᱟᱞᱚ ᱡᱳᱞᱳᱜᱼᱟ᱾ ᱤᱱᱟᱹ ᱛᱟᱭᱚᱢ ᱵᱷᱳᱴᱟᱨ ᱫᱚ ᱟᱭᱟᱜ ᱠᱩᱥᱤ ᱢᱚᱛᱚ ᱫᱚᱞ ᱨᱮᱱ ᱯᱨᱟᱨᱛᱷᱤᱭᱟᱜ ᱧᱩᱛᱩᱢ, ᱫᱚᱞ ᱨᱮᱱᱟᱜ ᱪᱷᱚᱵᱤ ᱧᱮᱞ ᱠᱟᱛᱮ ᱯᱟᱥᱮ ᱨᱮ ᱢᱮᱱᱟᱜ ᱱᱤᱞ ᱵᱳᱛᱟᱢ ᱞᱤᱱ ᱥᱮ ᱫᱟᱵᱟᱣ ᱠᱟᱛᱮ ᱵᱷᱳᱴ ᱫᱚᱭ ᱮᱢᱟ᱾ ᱥᱚᱸᱜᱮᱛᱮ ᱵᱮᱞᱚᱴ ᱤᱭᱩᱱᱤᱴ ᱨᱮᱱᱟᱜ ᱯᱨᱟᱨᱛᱷᱤᱭᱟᱜ ᱧᱩᱛᱩᱢ, ᱪᱷᱚᱵᱤ ᱯᱟᱥᱮ ᱨᱮ ᱢᱮᱱᱟᱜ ᱟᱞᱚ ᱡᱳᱞᱳᱜᱼᱟ ᱟᱨ ᱵᱮᱞᱚᱴ ᱤᱭᱩᱱᱤᱴ ᱨᱮᱱᱟᱜ ᱥᱚᱵᱩᱡ ᱟᱞᱚ ᱤᱬᱤᱡᱚᱜᱼᱟ ᱟᱨ ᱵᱮᱞᱚᱴ ᱤᱭᱩᱱᱤᱴ ᱯᱟᱥᱮ ᱨᱮ ᱢᱮᱱᱟᱜ ᱵᱷᱤᱵᱤᱯᱮᱴ ᱨᱮᱱᱟᱜ ᱢᱟᱨᱥᱟᱞ ᱯᱷᱟᱨᱪᱟ ᱯᱷᱟᱹᱨᱪᱤ ᱡᱟᱱᱞᱟ ᱨᱮ ᱧᱮᱞ ᱧᱟᱢᱚᱜᱼᱟ ᱟᱢ ᱡᱟᱦᱟᱸᱭ ᱯᱨᱟᱨᱛᱷᱤ ᱥᱮ ᱞᱤᱰᱟᱨ ᱵᱷᱳᱴᱮᱢ ᱮᱢᱟᱫᱮᱭᱟ, ᱩᱱᱤᱭᱟᱜ ᱥᱤᱨᱤᱭᱟᱞ ᱱᱟᱢᱵᱟᱨ, ᱧᱩᱛᱩᱢ, ᱫᱚᱞ ᱨᱮᱱᱟᱜ ᱪᱷᱚᱵᱤ ᱥᱚᱦᱚ ᱢᱤᱫᱴᱟᱝ ᱠᱟᱜᱚᱡᱽ ᱥᱟᱠᱟᱢ᱾ ᱱᱚᱣᱟ ᱠᱟᱜᱚᱡᱽ ᱥᱟᱠᱟᱢ ᱫᱚ ᱠᱮᱵᱚᱞ 7 ᱥᱮᱠᱮᱱᱰ ᱞᱟᱹᱜᱤᱫ ᱜᱮ ᱧᱮᱞ ᱧᱟᱢᱚᱜᱼᱟ᱾ ᱛᱟᱨᱯᱚᱨ ᱪᱷᱟᱯᱟᱣᱟᱠᱟᱱ ᱠᱟᱜᱚᱡᱽ ᱫᱚ ᱵᱷᱤᱵᱤᱯᱮᱴ ᱢᱮᱥᱤᱱ ᱨᱮᱱᱟᱜ ᱥᱤᱞ ᱠᱚᱨᱟ ᱵᱟᱠᱥᱚ ᱨᱮ ᱧᱩᱨ ᱛᱟᱦᱮᱱᱟ᱾ ᱥᱚᱸᱜᱮ ᱥᱚᱸᱜᱮ ᱛᱮ ᱠᱚᱱᱴᱨᱳᱞ ᱤᱭᱩᱱᱤᱴ ᱨᱮᱱᱟᱜ ᱟᱨᱟᱜ ᱟᱞᱚ ᱤᱬᱤᱡᱚᱜᱼᱟ ᱟᱨ ᱵᱤᱯ ᱢᱮᱱᱛᱮ ᱢᱤᱫᱴᱟᱝ ᱥᱟᱰᱮ ᱥᱟᱰᱮᱜᱼᱟ᱾ ᱛᱟᱦᱚᱞᱮ ᱠᱷᱟᱱ ᱜᱮ ᱟᱢᱟᱜ ᱵᱷᱳᱴ ᱮᱢ ᱫᱚ ᱢᱩᱪᱟᱹᱫ ᱮᱱᱟ᱾ ᱵᱟᱲᱟᱭ ᱵᱚᱱ ᱫᱚᱦᱚᱭ ᱢᱟ, ᱡᱟᱦᱟᱸᱭ ᱱᱟᱣᱟ ᱵᱷᱳᱴᱟᱨ, ᱡᱟᱦᱟᱸᱭ ᱫᱚ ᱛᱤᱥ ᱦᱚᱸ ᱵᱷᱳᱴ ᱵᱟᱭ ᱮᱢ ᱟᱠᱟᱫᱟ, ᱵᱮᱞᱚᱴ ᱤᱭᱩᱱᱤᱴ ᱜᱮ ᱵᱟᱭ ᱧᱮᱞ ᱟᱠᱟᱫᱟ, ᱟᱨ ᱵᱟᱝᱠᱷᱟᱱ ᱡᱟᱦᱟᱸᱭ ᱵᱚᱭᱚᱥᱠᱚ ᱦᱚᱲ ᱵᱮᱞᱚᱴ ᱤᱭᱩᱱᱤᱴ ᱵᱟᱭ ᱫᱤᱥᱟᱹ ᱧᱟᱢ ᱮᱫᱟ, ᱛᱟᱦᱚᱞᱮ ᱩᱱᱠᱩ ᱞᱟᱹᱜᱤᱫ ᱛᱮᱫᱚ ᱰᱟᱢᱤ ᱵᱮᱞᱚᱴ ᱤᱭᱩᱱᱤᱴ ᱛᱟᱦᱮᱱᱟ᱾ ᱯᱨᱤᱥᱟᱭᱰᱤᱝ ᱚᱯᱷᱤᱥᱟᱨ ᱚᱱᱟ ᱰᱟᱢᱤ ᱵᱮᱞᱚᱴ ᱤᱭᱩᱱᱤᱴ ᱥᱮ ᱱᱚᱠᱚᱞ ᱵᱮᱞᱚᱴ ᱤᱭᱩᱱᱤᱴ ᱨᱮ ᱞᱟᱹᱭ ᱵᱩᱡᱷᱟᱹᱣ ᱟᱠᱚᱣᱟᱭ ᱵᱷᱳᱴ ᱫᱚ ᱚᱠᱟ ᱞᱮᱠᱟ ᱮᱢ ᱦᱩᱭᱩᱜᱼᱟ ᱢᱮᱱᱛᱮ᱾ ᱥᱟᱱᱟᱢ ᱠᱚᱜᱮ ᱵᱚᱱ ᱵᱟᱲᱟᱭᱟ, ᱱᱮᱥ ᱫᱚ ᱠᱳᱵᱷᱤᱰ-19 ᱥᱮ ᱠᱳᱨᱳᱱᱟ ᱧᱩᱛᱩᱢᱟᱱ ᱟᱡᱟᱨ ᱫᱷᱟᱹᱨᱛᱤ ᱡᱟᱠᱟᱛ ᱟᱹᱰᱤ ᱢᱟᱨᱟᱝ ᱟᱱᱟᱴ ᱮ ᱥᱤᱨᱡᱟᱹᱣ ᱟᱠᱟᱫᱟ᱾ ᱵᱷᱟᱨᱚᱛ ᱨᱮᱱ ᱱᱤᱨᱵᱟᱪᱚᱱ ᱠᱚᱢᱤᱥᱚᱱ ᱱᱤᱭᱟᱹ ᱥᱮᱨᱢᱟ ᱫᱚ ᱵᱤᱫᱷᱟᱱ ᱥᱚᱵᱷᱟ ᱵᱟᱪᱷᱱᱟᱣ ᱨᱮ ᱠᱤᱪᱷᱩ ᱱᱤᱭᱚᱢ ᱱᱤᱛᱤ ᱟᱨ ᱠᱳᱨᱳᱱᱟ ᱴᱮᱠᱟᱣ ᱫᱟᱨᱟᱢ ᱛᱮ ᱢᱤᱫ ᱵᱟᱨ ᱥᱟᱵᱫᱷᱟᱱᱚᱛᱟᱭ ᱦᱟᱛᱟᱣ ᱟᱠᱟᱫᱟ, ᱡᱟᱦᱟᱸᱛᱮ ᱟᱛᱷᱟᱢ ᱢᱟᱹᱱᱢᱤ ᱛᱟᱞᱟᱨᱮ ᱠᱳᱨᱳᱱᱟ ᱟᱡᱟᱨ ᱟᱞᱚ ᱯᱟᱥᱱᱟᱣ ᱫᱟᱲᱮᱭᱟᱜ ᱢᱟ᱾ ᱱᱮᱥᱟᱜ ᱵᱤᱫᱷᱟᱱ ᱥᱚᱵᱷᱟ ᱵᱟᱪᱷᱱᱟᱣ ᱨᱮ ᱱᱤᱨᱵᱟᱪᱚᱱ ᱠᱚᱢᱤᱥᱚᱱ ᱯᱨᱚᱛᱤᱴᱤ ᱵᱩᱛᱷ ᱨᱮ ᱥᱟᱥᱛᱷᱚ ᱫᱚᱯᱛᱚᱨ ᱨᱮᱱ ᱠᱟᱹᱢᱤᱭᱟᱹᱭ ᱵᱚᱦᱟᱞ ᱟᱠᱟᱫ ᱠᱚᱣᱟ᱾ ᱱᱩᱠᱩ ᱥᱟᱥᱛᱷᱚ ᱫᱚᱯᱛᱚᱨ ᱨᱮᱱ ᱦᱚᱲ ᱫᱚ ᱠᱳᱨᱳᱱᱟ ᱟᱡᱟᱨ ᱴᱮᱠᱟᱣ ᱫᱟᱨᱟᱢ ᱨᱮᱱᱟᱜ ᱠᱟᱹᱢᱤ ᱠᱚ ᱠᱚᱨᱟᱣᱟ᱾ ᱡᱮᱞᱮᱠᱟ, ᱵᱩᱛᱷ ᱨᱮ ᱥᱮᱴᱮᱨ ᱟᱠᱟᱱ ᱯᱨᱚᱛᱤᱴᱤ ᱵᱷᱳᱴᱟᱨᱟᱜ ᱢᱩ ᱢᱚᱪᱟ ᱮᱥᱮᱫ ᱞᱟᱹᱜᱤᱫ ᱢᱟᱥᱠ ᱠᱚ ᱮᱢᱟ ᱠᱚᱣᱟ᱾ ᱯᱨᱚᱛᱤᱴᱤ ᱵᱷᱳᱴᱟᱨᱟᱜ ᱦᱚᱲᱢᱚ ᱨᱮ ᱴᱮᱢᱯᱟᱨᱮᱪᱟᱨ ᱜᱟᱱ ᱛᱮ ᱦᱚᱲᱢᱚ ᱨᱮᱱᱟᱜ ᱞᱚᱞᱚ ᱠᱚ ᱢᱟᱯᱟ, ᱯᱟᱪᱮᱫ ᱡᱟᱦᱟᱸᱭ ᱵᱷᱳᱴᱟᱨᱟᱜ ᱦᱚᱲᱢᱚ ᱨᱮ ᱨᱩᱣᱟᱹ ᱢᱮᱱᱟᱜ᱾ ᱡᱩᱫᱤ ᱡᱟᱦᱟᱸᱭ ᱵᱷᱳᱴᱟᱨᱟᱜ ᱦᱚᱲᱢᱚ ᱨᱮ ᱨᱩᱣᱟᱹ ᱛᱟᱦᱮᱱᱟ, ᱛᱟᱦᱚᱞᱮ ᱩᱱᱤ ᱵᱷᱳᱴᱟᱨ ᱫᱚ ᱵᱷᱳᱴ ᱞᱟᱭᱤᱱ ᱨᱮ ᱵᱟᱝ ᱛᱮᱸᱜᱚ ᱠᱟᱛᱮ ᱡᱷᱚᱛᱚ ᱠᱷᱚᱱᱟᱜ ᱢᱩᱪᱟᱹᱫ ᱨᱮ ᱵᱷᱳᱴ ᱮᱢ ᱨᱮᱭᱟᱜ ᱠᱚ ᱱᱮᱦᱚᱨ ᱟᱭᱟ᱾ ᱥᱟᱱᱟᱢ ᱵᱷᱳᱴᱟᱨᱟᱜ ᱛᱤ ᱥᱟᱵᱟᱱ ᱯᱷᱟᱨᱪᱟ ᱨᱮᱭᱟᱜ ᱵᱮᱵᱚᱥᱛᱟ ᱛᱟᱦᱮᱱᱟ ᱟᱨ ᱵᱟᱝᱠᱷᱟᱱ ᱦᱮᱱᱰ ᱥᱮᱱᱤᱴᱟᱭᱡᱟᱨ ᱛᱮ ᱛᱤ ᱡᱤᱵᱟᱱᱩ ᱢᱩᱠᱛᱚ ᱦᱩᱭᱩᱜᱼᱟ᱾ ᱯᱨᱚᱛᱤᱴᱤ ᱵᱷᱳᱴᱟᱨ ᱵᱷᱳᱴ ᱠᱮᱱᱫᱨᱚ ᱥᱮ ᱵᱩᱛᱷ ᱨᱮ ᱵᱚᱞᱚᱜ ᱞᱟᱦᱟ ᱢᱚᱪᱟ ᱨᱮ ᱢᱟᱥᱠ ᱟᱨ ᱛᱤ ᱨᱮ ᱜᱞᱟᱵᱷ ᱥᱮ ᱛᱤ ᱮᱥᱮᱫ ᱨᱮᱱᱟᱜ ᱯᱞᱟᱥᱴᱤᱠ ᱠᱚᱵᱷᱟᱨ ᱞᱟᱜᱟᱣ ᱦᱩᱭᱩᱜᱼᱟ, ᱡᱟᱦᱟᱸ ᱛᱮᱫᱚ ᱟᱢᱟᱜ ᱡᱚᱴᱮᱫ ᱛᱮ ᱟᱢ ᱴᱷᱮᱱ ᱠᱷᱚᱱ ᱮᱴᱟᱜ ᱦᱚᱲ ᱟᱨ ᱮᱴᱟᱜ ᱦᱚᱲ ᱠᱷᱚᱱ ᱟᱢ ᱴᱷᱮᱱ ᱠᱳᱨᱳᱱᱟ ᱟᱡᱟᱨ ᱨᱮᱱ ᱵᱷᱟᱭᱨᱟᱥ ᱟᱞᱚ ᱠᱚ ᱩᱪᱟᱹᱲ ᱫᱟᱲᱮᱭᱟᱜ ᱢᱟ᱾ ᱱᱤᱭᱟᱹ ᱪᱷᱟᱰᱟ ᱯᱨᱚᱛᱤᱴᱤ ᱵᱷᱳᱴ ᱠᱮᱱᱫᱨᱚ ᱨᱮ ᱵᱷᱳᱴᱟᱨ ᱠᱚ ᱢᱩᱫᱽᱨᱮ ᱡᱟᱦᱟᱸᱭᱟᱜ ᱦᱚᱲᱢᱚ ᱨᱮ ᱠᱳᱨᱳᱱᱟ ᱟᱡᱟᱨ ᱥᱮ ᱠᱳᱨᱳᱱᱟ ᱦᱩᱭ ᱫᱟᱲᱮᱭᱟᱜᱼᱟ ᱢᱮᱱᱛᱮ ᱢᱚᱱᱮ ᱦᱩᱭᱩᱜ ᱠᱟᱱᱟ, ᱟᱨ ᱵᱟᱝᱠᱷᱟᱱ ᱡᱟᱦᱟᱸᱭᱟᱜ ᱦᱚᱲᱢᱚ ᱨᱮ ᱨᱩᱣᱟᱹ ᱢᱮᱱᱟᱜᱼᱟ, ᱱᱚᱝᱠᱟᱱ ᱵᱷᱳᱴᱟᱨ ᱠᱚᱫᱚ ᱥᱟᱥᱛᱷᱚ ᱫᱚᱯᱛᱚᱨ ᱨᱮᱱ ᱦᱚᱲ ᱠᱚ ᱯᱟᱱᱛᱮ ᱧᱟᱢ ᱠᱚᱣᱟ ᱟᱨ ᱩᱱᱠᱩ ᱵᱷᱳᱴᱟᱨᱟᱜ ᱵᱷᱳᱴ ᱫᱚ ᱡᱷᱚᱛᱚ ᱠᱷᱚᱱᱟᱜ ᱛᱟᱭᱚᱢ ᱛᱮ ᱦᱟᱛᱟᱣ ᱨᱮᱱᱟᱜ ᱵᱮᱵᱚᱥᱛᱟ ᱠᱚ ᱦᱟᱛᱟᱣᱟ᱾ ᱢᱮᱱᱠᱷᱟᱱ ᱱᱚᱣᱟ ᱫᱚᱵᱚᱱ ᱵᱟᱲᱟᱭ ᱫᱚᱦᱚ ᱠᱟᱜ ᱢᱟ, ᱡᱟᱦᱟᱸᱭᱟᱜ ᱦᱚᱲᱢᱚ ᱨᱮ ᱠᱳᱨᱳᱱᱟ ᱟᱡᱟᱨ ᱦᱩᱭ ᱟᱠᱟᱱᱟ, ᱡᱟᱦᱟᱸᱭᱟᱜ ᱦᱚᱲᱢᱚ ᱨᱮ ᱠᱳᱨᱳᱱᱟ ᱟᱡᱟᱨ ᱨᱮᱱᱟᱜ ᱞᱚᱠᱠᱷᱚᱱ ᱥᱮ ᱪᱤᱱᱦᱟᱹ ᱢᱮᱱᱟᱜᱼᱟ, ᱟᱨ ᱵᱟᱝᱠᱷᱟᱱ ᱡᱟᱦᱟᱸᱭᱟᱜ ᱦᱚᱲᱢᱚ ᱨᱮ ᱨᱩᱣᱟᱹ ᱢᱮᱱᱟᱜᱼᱟ, ᱮᱱᱛᱮ ᱨᱮᱦᱚᱸ ᱵᱷᱳᱴ ᱮᱢ ᱨᱮᱱᱟᱜ ᱫᱟᱣ ᱠᱷᱚᱱ ᱫᱚ ᱵᱟᱝ ᱵᱚᱱ ᱯᱩᱪᱩᱡᱚᱜᱼᱟ᱾ ᱪᱮᱫᱟᱜ ᱥᱮ ᱵᱷᱳᱴ ᱮᱢ ᱫᱚ ᱟᱵᱚᱣᱟᱜ ᱱᱟᱜᱚᱨᱤᱠ ᱟᱹᱭᱫᱟᱹᱨ ᱠᱟᱱᱟ᱾ ᱥᱚᱨᱠᱟᱨ ᱵᱟᱪᱷᱟᱣ ᱨᱮ ᱟᱵᱚᱣᱟᱜ ᱦᱚᱠ ᱢᱮᱱᱟᱜᱼᱟ᱾ ᱱᱮᱥ ᱫᱚ ᱱᱤᱨᱵᱟᱪᱚᱱ ᱠᱚᱢᱤᱥᱚᱱ ᱡᱟᱦᱟᱸᱭᱟᱜ ᱦᱚᱲᱢᱚ ᱨᱮ ᱠᱳᱨᱳᱱᱟ ᱟᱡᱟᱨ ᱦᱩᱭ ᱟᱠᱟᱱᱟ, ᱡᱟᱦᱟᱸᱭᱟᱜ ᱦᱚᱲᱢᱚ ᱨᱮ ᱠᱳᱨᱳᱱᱟ ᱟᱡᱟᱨ ᱨᱮᱱᱟᱜ ᱞᱚᱠᱠᱷᱚᱱ ᱥᱮ ᱪᱤᱱᱦᱟᱹ ᱢᱮᱱᱟᱜᱼᱟ, ᱟᱨ ᱵᱟᱝᱠᱷᱟᱱ ᱡᱟᱦᱟᱸᱭᱟᱜ ᱦᱚᱲᱢᱚ ᱨᱮ ᱨᱩᱣᱟᱹ ᱢᱮᱱᱟᱜᱼᱟ, ᱚᱱᱠᱟᱱ ᱵᱷᱳᱴᱟᱨ ᱠᱚ ᱡᱟᱦᱟᱸᱛᱮ ᱵᱷᱳᱴ ᱠᱚ ᱮᱢ ᱫᱟᱲᱮᱭᱟᱜᱼᱟ, ᱚᱱᱟ ᱨᱮᱱᱟᱜ ᱵᱮᱵᱚᱥᱛᱟᱭ ᱦᱟᱛᱟᱣ ᱟᱠᱟᱫᱟ᱾ ᱱᱚᱝᱠᱟᱱ ᱵᱷᱳᱴᱟᱨ ᱠᱚᱫᱚ ᱠᱳᱨᱳᱱᱟ ᱴᱮᱠᱟᱣ ᱫᱟᱨᱟᱢ ᱨᱮᱱᱟᱜ ᱥᱟᱱᱟᱢ ᱞᱮᱠᱟᱱ ᱵᱮᱵᱚᱥᱛᱟ ᱦᱟᱛᱟᱣ ᱠᱟᱛᱮᱫ ᱥᱟᱥᱛᱷᱚ ᱫᱚᱯᱛᱚᱨᱟᱜ ᱮᱢ ᱱᱤᱭᱚᱢ ᱞᱮᱠᱟᱛᱮ ᱢᱟᱥᱠ, ᱜᱞᱟᱵᱷᱥ, ᱦᱮᱱᱰ ᱥᱮᱱᱤᱴᱟᱭᱡᱟᱨ ᱟᱨ ᱞᱟᱹᱠᱛᱤ ᱦᱩᱭ ᱞᱮᱱᱠᱷᱟᱱ ᱯᱤᱯᱤ ᱥᱮ ᱠᱳᱨᱳᱱᱟ ᱴᱮᱠᱟᱣ ᱨᱮᱱᱟᱜ ᱡᱟᱢᱟ ᱦᱚᱨᱚᱜ ᱠᱟᱛᱮᱫ ᱵᱷᱳᱴ ᱠᱮᱱᱫᱨᱚ ᱨᱮ ᱤᱫᱤ ᱠᱟᱛᱮᱫ ᱡᱷᱚᱛᱚ ᱠᱷᱚᱱᱟᱜ ᱢᱩᱪᱟᱹᱫ ᱨᱮ ᱵᱷᱳᱴ ᱮᱢ ᱨᱮᱭᱟᱜ ᱵᱮᱵᱚᱥᱛᱟᱭ ᱫᱚᱦᱚ ᱟᱠᱟᱫᱟ᱾ ᱵᱷᱟᱨᱚᱛ ᱨᱮᱱᱟᱜ ᱱᱤᱨᱵᱟᱪᱚᱱ ᱠᱚᱢᱤᱥᱚᱱ ᱱᱮᱥᱟᱜ ᱯᱚᱥᱪᱤᱢ ᱵᱚᱝᱜᱚ ᱨᱮᱱᱟᱜ ᱵᱤᱫᱷᱟᱱ ᱥᱚᱵᱷᱟ ᱱᱤᱨᱵᱟᱪᱚᱱ ᱨᱮ ᱢᱤᱫ ᱱᱟᱣᱟ ᱱᱟᱯᱟᱭ ᱵᱮᱵᱚᱥᱛᱟᱭ ᱫᱚᱦᱚ ᱟᱠᱟᱫᱟ᱾ ᱡᱮᱞᱮᱠᱟ, 80 ᱵᱚᱪᱷᱚᱨᱟᱱ ᱩᱢᱮᱨ ᱥᱮ 80 ᱵᱚᱪᱷᱚᱨ ᱠᱷᱚᱱ ᱪᱮᱛᱟᱱ ᱩᱢᱮᱨᱟᱱ ᱵᱷᱳᱴᱟᱨ ᱡᱩᱫᱤᱭ ᱠᱷᱚᱡᱚᱜᱼᱟ, ᱛᱟᱦᱚᱞᱮ ᱚᱲᱟᱜ ᱠᱷᱚᱱ ᱜᱮ ᱯᱳᱥᱴᱟᱞ ᱵᱮᱞᱚᱴ ᱛᱮ ᱵᱷᱳᱴ ᱮ ᱮᱢ ᱫᱟᱲᱮᱭᱟᱜᱼᱟ᱾ ᱡᱟᱦᱟᱸᱭ ᱵᱷᱳᱴᱟᱨ ᱠᱚ ᱛᱤ ᱡᱟᱸᱜᱟ ᱛᱮ ᱱᱤᱯᱷᱩᱴ ᱱᱤᱨᱟᱹᱭ ᱵᱟᱹᱱᱩᱜ ᱠᱚᱣᱟ, ᱡᱟᱦᱟᱸᱭ ᱫᱚ ᱚᱠᱠᱷᱚᱢ, ᱵᱩᱛᱷ ᱥᱮ ᱵᱷᱳᱴ ᱠᱮᱱᱫᱨᱚ ᱛᱮ ᱵᱟᱝ ᱠᱚ ᱥᱮᱱ ᱫᱟᱲᱮᱭᱟᱜᱼᱟ, ᱱᱚᱝᱠᱟᱱ ᱵᱷᱳᱴᱟᱨ ᱠᱚᱦᱚᱸ ᱚᱲᱟᱜ ᱨᱮ ᱛᱟᱦᱮᱸ ᱠᱟᱛᱮ ᱯᱳᱥᱴᱟᱞ ᱵᱮᱞᱚᱴ ᱛᱟᱞᱟᱛᱮ ᱵᱷᱳᱴ ᱠᱚ ᱮᱢ ᱫᱟᱲᱮᱭᱟᱜᱼᱟ᱾ ᱱᱤᱨᱵᱟᱪᱚᱱ ᱠᱚᱢᱤᱥᱚᱱᱟᱜ ᱱᱤᱨᱫᱮᱥ ᱞᱮᱠᱟᱛᱮ ᱱᱤᱨᱵᱟᱪᱚᱱ ᱠᱚᱢᱤᱥᱚᱱ ᱨᱮᱱ ᱦᱚᱲ ᱯᱨᱚᱛᱤᱴᱤ ᱵᱷᱳᱴ ᱠᱮᱱᱫᱨᱚ ᱨᱮᱱᱟᱜ ᱯᱨᱚᱛᱤᱴᱤ ᱵᱷᱳᱴᱟᱨᱟᱜ ᱚᱲᱟᱜ ᱚᱲᱟᱜ ᱥᱮᱱ ᱠᱟᱛᱮ ᱱᱚᱝᱠᱟᱱ ᱵᱷᱳᱴᱟᱨ ᱠᱚ ᱯᱟᱱᱛᱮ ᱯᱟᱸᱡᱟ ᱧᱟᱢ ᱠᱚᱣᱟ ᱟᱨ ᱵᱷᱳᱴᱟᱨᱟᱜ ᱢᱚᱛᱟᱢᱚᱛ ᱠᱚ ᱦᱟᱛᱟᱣᱟ᱾ ᱢᱮᱱᱫᱚ ᱠᱩᱞᱤ ᱠᱚᱣᱟ ᱠᱚ, ᱟᱢ ᱫᱚ ᱵᱷᱳᱴ ᱠᱮᱱᱫᱨᱚ ᱨᱮ ᱥᱮᱱ ᱠᱟᱛᱮᱫ ᱵᱷᱳᱴ ᱮᱢ ᱮᱢᱟ ᱥᱮ ᱚᱲᱟᱜ ᱠᱷᱚᱱ ᱜᱮ ᱯᱳᱥᱴᱟᱞ ᱵᱮᱞᱚᱴ ᱛᱮ ᱵᱷᱳᱴ ᱮᱢ ᱮᱢᱟ? ᱡᱟᱦᱟᱸᱭ ᱵᱷᱳᱴᱟᱨ ᱮ ᱢᱮᱱᱟ ᱚᱲᱟᱜ ᱠᱷᱚᱱ ᱜᱮ ᱵᱷᱳᱴ ᱮ ᱮᱢᱟ, ᱛᱟᱦᱚᱞᱮ ᱩᱱᱤ ᱵᱷᱳᱴᱟᱨ ᱧᱩᱛᱩᱢ ᱛᱮ ᱯᱳᱥᱴᱟᱞ ᱵᱮᱞᱚᱴ ᱠᱚ ᱵᱟᱠᱷᱨᱟᱭᱟ᱾ ᱥᱟᱶᱛᱮ 80 ᱵᱚᱪᱷᱚᱨ ᱨᱮᱱ ᱪᱮᱛᱟᱱ ᱩᱢᱮᱨ ᱟᱨ ᱛᱤ ᱡᱟᱸᱜᱟ ᱛᱮ ᱚᱠᱠᱷᱚᱢ ᱥᱮ ᱚᱪᱚᱞ ᱟᱠᱟᱱ ᱦᱚᱲᱟᱜ ᱢᱤᱫᱴᱟᱝ ᱞᱤᱥᱴ ᱠᱚ ᱛᱮᱭᱟᱨᱟ᱾ ᱢᱮᱱᱠᱷᱟᱱ ᱱᱚᱣᱟ ᱫᱚᱵᱚᱱ ᱵᱟᱲᱟᱭ ᱫᱚᱦᱚ ᱠᱟᱜ ᱢᱟ, 80 ᱵᱚᱪᱷᱚᱨ ᱩᱢᱮᱨᱟᱱ ᱥᱮ ᱚᱱᱟ ᱠᱷᱚᱱ ᱪᱮᱛᱟᱱ ᱩᱢᱮᱨᱟᱱ ᱵᱷᱳᱴᱟᱨ ᱟᱨ ᱛᱤ ᱡᱟᱸᱜᱟ ᱛᱮ ᱚᱪᱚᱞ ᱟᱠᱟᱱ ᱚᱠᱠᱷᱚᱢ ᱦᱚᱲᱟᱜ ᱯᱳᱥᱴᱟᱞ ᱵᱮᱞᱚᱴ ᱨᱮᱱᱟᱜ ᱵᱷᱳᱴ ᱦᱚᱸ ᱵᱷᱳᱴ ᱠᱮᱱᱫᱨᱚ ᱨᱮᱱᱟᱜ EVM machine ᱨᱮᱱᱟᱜ ᱵᱷᱳᱴ ᱞᱮᱠᱟᱜᱮ ᱥᱚᱢᱟᱱ ᱫᱟᱢᱟᱱᱤᱡᱼᱟ᱾ ᱱᱚᱣᱟ ᱯᱳᱥᱴᱟᱞ ᱵᱮᱞᱚᱴ ᱨᱮᱱᱟᱜ ᱵᱷᱳᱴ ᱜᱮ ᱵᱚᱨᱚᱝ ᱞᱟᱦᱟ ᱛᱮᱠᱚ ᱞᱮᱠᱷᱟᱭᱟ ᱟᱨ EVM machine ᱨᱮᱭᱟᱜ ᱵᱷᱳᱴ ᱥᱟᱶ ᱛᱮᱠᱚ ᱞᱮᱠᱷᱟ ᱢᱮᱥᱟᱭᱟ᱾ ᱢᱮᱱᱫᱚ ᱢᱤᱫᱴᱟᱝ ᱵᱷᱳᱴ ᱠᱮᱱᱫᱨᱚ ᱨᱮᱱᱟᱜ ᱯᱳᱥᱴᱟᱞ ᱵᱮᱞᱚᱴ ᱟᱨ EVM machine ᱨᱮᱱᱟᱜ ᱵᱷᱳᱴ ᱢᱤᱫ ᱴᱷᱮᱱ ᱜᱮ ᱞᱮᱠᱷᱟ ᱢᱮᱥᱟᱜᱼᱟ᱾ ᱱᱚᱣᱟ ᱯᱳᱥᱴᱟᱞ ᱵᱮᱞᱚᱴ ᱨᱮᱱᱟᱜ ᱵᱷᱳᱴ ᱫᱚ ᱦᱩᱭᱩᱜᱼᱟ ᱟᱢᱟᱜ ᱵᱷᱳᱴ ᱠᱮᱱᱫᱨᱚ ᱨᱮᱱᱟᱜ ᱵᱷᱳᱴ ᱠᱷᱚᱱ 4 ᱠᱷᱚᱱ 5 ᱫᱤᱱ ᱞᱟᱦᱟᱨᱮ᱾ ᱱᱚᱣᱟ ᱵᱷᱳᱴ ᱫᱚ ᱢᱮᱥᱤᱱ ᱨᱮᱫᱚ ᱵᱟᱝ ᱦᱟᱛᱟᱜᱼᱟ, ᱱᱚᱣᱟ ᱫᱚ ᱠᱟᱜᱚᱡᱽ ᱥᱟᱠᱟᱢ ᱛᱟᱞᱟᱛᱮ ᱦᱟᱛᱟᱜᱼᱟ᱾ ᱱᱚᱣᱟ ᱜᱮ ᱠᱚ ᱢᱮᱛᱟᱜ ᱠᱟᱱᱟ ᱯᱳᱥᱴᱟᱞ ᱵᱮᱞᱚᱴ ᱯᱮᱯᱟᱨ᱾ ᱟᱨ EVM ᱨᱮᱱᱟᱜ ᱵᱮᱞᱚᱴ ᱤᱭᱩᱱᱤᱴ ᱨᱮᱱᱟᱜ ᱯᱨᱟᱨᱛᱷᱤᱭᱟᱜ ᱥᱤᱨᱤᱭᱟᱞ, ᱧᱩᱛᱩᱢ, ᱪᱷᱚᱵᱤ ᱦᱚᱸ ᱢᱤᱫ ᱜᱮ ᱛᱟᱦᱮᱱᱟ᱾ ᱢᱮᱱᱠᱷᱟᱱ ᱱᱚᱣᱟ ᱯᱳᱥᱴᱟᱞ ᱵᱮᱞᱚᱴ ᱵᱷᱳᱴ ᱫᱚ ᱦᱟᱛᱟᱣᱟᱠᱚ ᱚᱠᱚᱭ? ᱱᱚᱣᱟ ᱵᱷᱳᱴ ᱫᱚ ᱦᱟᱛᱟᱣ ᱞᱟᱹᱜᱤᱫ ᱱᱤᱨᱵᱟᱪᱚᱱ ᱠᱚᱢᱤᱥᱚᱱ ᱵᱟᱨᱭᱟ ᱵᱷᱳᱴ ᱠᱚᱨᱢᱤ ᱥᱮ ᱠᱟᱹᱢᱤᱭᱟᱹ, ᱢᱤᱫᱴᱟᱝ ᱢᱟᱭᱠᱨᱳ ᱚᱵᱡᱟᱨᱵᱷᱟᱨ, ᱯᱩᱱᱭᱟ ᱠᱮᱱᱫᱨᱤᱭᱚ ᱵᱟᱦᱤᱱᱤ ᱥᱟᱶᱛᱮ ᱯᱨᱚᱛᱤᱴᱤ ᱨᱟᱡᱽᱟᱹᱨᱤ ᱫᱚᱞ ᱨᱮᱱ ᱮᱡᱮᱱᱴ ᱠᱚ ᱟᱛᱮᱫ ᱢᱤᱫᱴᱟᱝ ᱴᱤᱢ ᱥᱮ ᱫᱚᱞ ᱮ ᱵᱮᱱᱟᱣᱟ᱾ ᱱᱩᱠᱩ ᱫᱚᱞ ᱥᱮ ᱴᱤᱢ ᱜᱮ ᱵᱷᱳᱴᱟᱨᱟᱜ ᱚᱲᱟᱜ ᱛᱮ ᱥᱮᱱ ᱠᱟᱛᱮᱫ ᱵᱷᱳᱴᱟᱨ ᱠᱚ ᱞᱟᱹᱭ ᱵᱩᱡᱷᱟᱹᱣ ᱟᱠᱚᱣᱟ ᱟᱨ ᱵᱷᱳᱴ ᱠᱚ ᱦᱟᱛᱟᱣᱟ᱾ ᱟᱨ ᱱᱚᱣᱟ ᱵᱷᱳᱴ ᱦᱟᱛᱟᱣ ᱨᱮᱱᱟᱜ ᱠᱟᱹᱢᱤ ᱦᱚᱨᱟ ᱡᱷᱚᱛᱚᱱᱟᱜ ᱜᱮ ᱜᱳᱯᱚᱱ ᱥᱮ ᱫᱟᱱᱟᱝ ᱨᱮᱠᱚ ᱫᱚᱦᱚᱭᱟ᱾ ᱢᱮᱱᱠᱷᱟᱱ ᱫᱟᱨᱟᱭ ᱠᱟᱱ ᱵᱤᱫᱷᱟᱱ ᱥᱚᱵᱷᱟ ᱨᱮᱱᱟᱜ ᱵᱷᱳᱴ ᱤᱫᱤ ᱠᱟᱛᱮᱫ ᱟᱭᱢᱟ ᱟᱹᱱ ᱟᱹᱨᱤ ᱨᱮᱱᱟᱜ ᱠᱟᱛᱷᱟ ᱵᱚᱱ ᱟᱸᱡᱚᱢ ᱠᱮᱫᱟ᱾ ᱢᱮᱱᱠᱷᱟᱱ ᱢᱩᱪᱟᱹᱫ ᱨᱮᱫᱚ ᱡᱟᱦᱟᱸ ᱠᱟᱛᱷᱟ ᱞᱟᱹᱭ ᱮᱠᱟᱞ ᱞᱟᱹᱠᱛᱤᱜ ᱠᱟᱱᱟ, ᱚᱱᱟ ᱫᱚ ᱦᱩᱭᱩᱜ ᱠᱟᱱᱟ, ᱟᱢᱟᱜ ᱫᱤᱥᱚᱢ ᱞᱟᱹᱜᱤᱫ, ᱟᱢᱟᱜ ᱫᱤᱥᱚᱢ ᱨᱮᱱᱟᱜ ᱵᱷᱟᱹᱞᱟᱹᱭ ᱞᱟᱹᱜᱤᱫ, ᱩᱛᱱᱟᱹᱣ ᱞᱟᱹᱜᱤᱫ ᱟᱨ ᱢᱟᱹᱱᱢᱤᱭᱟᱜ ᱱᱤᱨᱟᱹᱭ ᱥᱩᱞᱩᱠ ᱞᱟᱹᱜᱤᱫ ᱟᱢᱟᱜ ᱫᱟᱢᱟᱱ ᱱᱟᱯᱟᱭ ᱩᱭᱦᱟᱹᱨ ᱥᱮ ᱵᱷᱳᱴ ᱮᱢ ᱠᱟᱛᱮᱫ ᱱᱟᱯᱟᱭ ᱥᱚᱨᱠᱟᱨ ᱵᱮᱱᱟᱣ ᱨᱮ ᱟᱢ ᱦᱚᱸ ᱥᱮᱞᱮᱫᱚᱜ ᱢᱮ᱾ ᱱᱟᱯᱟᱭ ᱥᱚᱨᱠᱟᱨ ᱵᱟᱪᱷᱱᱟᱣ ᱨᱮ ᱟᱢ ᱦᱚᱸ ᱞᱮᱠᱷᱟ ᱢᱮᱥᱟᱜ ᱢᱮ᱾ EVM ᱟᱨ VVPAT ᱵᱟᱵᱚᱫ ᱛᱮ ᱛᱷᱩᱛᱤ ᱯᱮ ᱟᱸᱡᱚᱢ ᱠᱮᱫ ᱛᱟᱵᱚᱱᱟ᱾ ᱛᱷᱩᱛᱤ ᱠᱮᱫᱟᱭ ᱫᱤᱱᱚᱵᱚᱱᱫᱷᱩ ᱥᱚᱨᱮᱱ᱾ ᱱᱤᱛᱚᱜ ᱜᱟᱯᱟᱱᱟᱜ ᱟᱠᱷᱲᱟ ᱠᱟᱹᱢᱤ ᱦᱚᱨᱟᱧ ᱟᱸᱡᱚᱢ ᱟᱯᱮ ᱜᱮ᱾ ᱜᱟᱯᱟ ᱢᱟᱡᱟᱱ ᱵᱮᱲᱟ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱨᱮ ᱟᱸᱡᱚᱢᱚᱜᱼᱟ ᱢᱟᱡᱟᱱ ᱵᱮᱲᱟ ᱨᱮᱭᱟᱜ ᱥᱟᱱᱛᱟᱲᱤ ᱥᱮᱨᱮᱧ ᱟᱠᱷᱲᱟ᱾ ᱟᱨ ᱥᱤᱸᱜᱟᱹᱲ ᱟᱠᱷᱲᱟ ᱨᱮ ᱟᱸᱡᱚᱢᱚᱜᱼᱟ ᱜᱩᱨᱩᱢᱩᱱᱤ ᱴᱩᱰᱩ ᱟᱨ ᱥᱟᱶᱛᱮᱱ ᱠᱚᱣᱟᱜ ᱥᱮᱨᱮᱧ, ᱨᱚᱵᱤ ᱦᱮᱢᱵᱽᱨᱚᱢ ᱟᱨ ᱥᱟᱶᱛᱮᱱ ᱠᱚᱣᱟᱜ ᱥᱮᱨᱮᱧ ᱟᱨ ᱚᱱᱤᱞ ᱵᱚᱨᱚᱱ ᱦᱮᱢᱵᱽᱨᱚᱢ ᱟᱨ ᱥᱟᱶᱛᱮᱱ ᱠᱚᱣᱟᱜ ᱥᱮᱨᱮᱧ᱾ ᱤᱱᱟᱹ ᱵᱮᱜᱚᱨ ᱟᱸᱡᱚᱢᱚᱜᱼᱟ ᱵᱟᱦᱟ ᱢᱟᱜ ᱢᱚᱬᱮ ᱨᱮᱭᱟᱜ ᱠᱟᱛᱷᱟ᱾ ᱱᱚᱣᱟ ᱵᱟᱵᱚᱛ ᱛᱮ ᱛᱷᱩᱛᱤ ᱛᱷᱩᱛᱤᱭᱟᱭ ᱵᱤᱡᱚᱭ ᱠᱨᱤᱥᱱᱚ ᱥᱚᱨᱮᱱ᱾ ᱜᱟᱯᱟᱱᱟᱜ ᱟᱠᱷᱲᱟ ᱠᱟᱹᱢᱤᱦᱚᱨᱟ ᱯᱮ ᱟᱸᱡᱚᱢ ᱠᱮᱫᱟ᱾ ᱛᱮᱦᱮᱧᱟᱜ ᱟᱠᱷᱲᱟ ᱢᱩᱪᱟᱹᱫ ᱢᱟᱲᱟᱝ ᱟᱸᱡᱚᱢ ᱛᱟᱵᱚᱱ ᱯᱮ ᱯᱟᱨᱵᱚᱛᱤ ᱦᱮᱢᱵᱽᱨᱚᱢ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ᱾ ᱥᱮᱨᱮᱧ ᱨᱮᱫᱚ ᱯᱟᱨᱵᱚᱛᱤ ᱦᱮᱢᱵᱽᱨᱚᱢ, ᱵᱟᱫᱚᱞ ᱥᱚᱨᱮᱱ ᱟᱨ ᱦᱩᱯᱱᱤ ᱦᱮᱢᱵᱽᱨᱚᱢ᱾ ᱪᱷᱟᱴᱠᱟ ᱨᱮ ᱡᱚᱡᱚ ᱫᱟᱨᱮ ᱯᱤᱭᱳ ᱪᱮᱬᱮ ᱯᱤᱭᱳ ᱜᱮ, ᱪᱷᱟᱴᱠᱟ ᱨᱮ ᱡᱚᱡᱚ ᱫᱟᱨᱮ ᱯᱤᱭᱳ ᱪᱮᱬᱮ ᱯᱤᱭᱳ ᱜᱮ, ᱦᱚᱯᱚᱱ ᱢᱟᱭᱟᱝ ᱥᱟᱹᱜᱩᱱ ᱥᱮᱴᱮᱨᱮᱱ, ᱥᱟᱹᱜᱩᱱ ᱥᱮᱴᱮᱨᱮᱱ ᱜᱟᱡ, ᱦᱚᱯᱚᱱ ᱢᱟᱭᱟᱝ ᱥᱟᱹᱜᱩᱱ ᱥᱮᱴᱮᱨᱮᱱ᱾ ᱠᱚᱢ ᱜᱟᱡ, ᱦᱚᱯᱚᱱ ᱢᱟᱹᱭ ᱨᱮᱱ ᱡᱩᱨᱤ ᱪᱤᱭᱟᱹ ᱠᱚ᱾ ᱪᱷᱟᱴᱠᱟ ᱨᱮ ᱡᱚᱡᱚ ᱫᱟᱨᱮ ᱯᱤᱭᱳ ᱪᱮᱬᱮ ᱯᱤᱭᱳ ᱜᱮ, ᱪᱷᱟᱴᱠᱟ ᱨᱮ ᱡᱚᱡᱚ ᱫᱟᱨᱮ ᱯᱤᱭᱳ ᱪᱮᱬᱮ ᱯᱤᱭᱳ ᱜᱮ, ᱦᱚᱯᱚᱱ ᱢᱟᱭᱟᱝ ᱥᱟᱹᱜᱩᱱ ᱥᱮᱴᱮᱨᱮᱱ, ᱥᱟᱹᱜᱩᱱ ᱥᱮᱴᱮᱨᱮᱱ ᱜᱟᱡ, ᱦᱚᱯᱚᱱ ᱢᱟᱭᱟᱝ ᱥᱟᱹᱜᱩᱱ ᱥᱮᱴᱮᱨᱮᱱ᱾ ᱯᱟᱨᱵᱚᱛᱤ ᱦᱮᱢᱵᱽᱨᱚᱢ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱚ ᱛᱟᱦᱮᱸ ᱠᱟᱱᱟ ᱯᱟᱨᱵᱚᱛᱤ ᱦᱮᱢᱵᱽᱨᱚᱢ, ᱵᱟᱫᱚᱞ ᱥᱚᱨᱮᱱ ᱟᱨ ᱦᱩᱯᱱᱤ ᱦᱮᱢᱵᱽᱨᱚᱢ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾